ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ, ᱴᱟᱱ ᱠᱤᱨᱤ᱾ ᱞᱚᱜᱚᱱ ᱧᱚᱜ ᱛᱟᱲᱟᱢ ᱢᱮ, ᱠᱷᱟᱹᱞᱤ ᱰᱷᱤᱭᱚ ᱰᱷᱟᱭᱚ, ᱰᱷᱤᱭᱚ ᱰᱷᱟᱭᱚ ᱛᱟᱲᱟᱢ᱾ ᱛᱟᱲᱟᱢ ᱟᱠᱟᱫ ᱫᱚᱧ᱾ ᱛᱟᱲᱟᱢ ᱟᱠᱟᱫ ᱟᱢ᱾ ᱵᱟᱢ ᱵᱟᱲᱟᱭᱟ ᱱᱮᱛᱟᱨ ᱪᱮᱫ ᱡᱩᱜᱽ ᱠᱟᱱᱟ ᱢᱟᱥᱮ? ᱵᱟᱲᱟᱭ ᱜᱤᱭᱟᱹᱧ, ᱢᱟᱛᱠᱚᱢ ᱦᱟᱞᱟᱝ ᱥᱤᱡᱤᱱ ᱠᱟᱱᱟ᱾ ᱢᱟᱛᱠᱚᱢ ᱥᱤᱡᱤᱱ ᱠᱟᱱᱟ, ᱢᱟᱛᱠᱚᱢ ᱡᱩᱜᱽ᱾ ᱦᱳᱭ᱾ ᱵᱩᱡᱷᱟᱹᱣ? ᱟᱫᱚ ᱞᱚᱜᱚᱱ ᱧᱚᱜ ᱫᱟᱨᱮ ᱵᱩᱴᱟᱹᱢ ᱥᱮᱴᱮᱨᱚᱜᱼᱟ, ᱛᱚᱵᱮ ᱛᱚ ᱢᱟᱛᱠᱚᱢ ᱫᱚᱢ ᱦᱟᱞᱟᱝᱟ᱾ ᱦᱳᱭ, ᱦᱳᱭ᱾ ᱦᱮᱸ? ᱟᱨ ᱡᱩᱫᱤ ᱟᱢ ᱞᱮᱠᱟ ᱰᱷᱤᱭᱚ ᱰᱷᱟᱭᱚᱢ ᱛᱟᱲᱟᱢ ᱠᱷᱟᱱ ᱫᱚ ᱚᱸᱰᱮ ᱫᱚᱢ ᱯᱟᱲᱟᱣᱟ ᱦᱟᱸᱜ᱾ ᱛᱚᱵᱮ ᱟᱢ ᱜᱮ ᱵᱟᱢ ᱢᱟᱲᱟᱝᱚᱜ ᱠᱟᱱᱟ? ᱥᱟᱶᱛᱮ ᱞᱟᱝ ᱦᱤᱡᱩᱜᱼᱟ, ᱟᱫᱚ ᱜᱟᱢᱞᱟ ᱢᱟ ᱟᱢᱮᱢ ᱥᱟᱵ ᱠᱟᱜ᱾ ᱜᱟᱢᱞᱟ ᱤᱧᱤᱧ ᱥᱟᱵ ᱟᱠᱟᱫ ᱨᱮᱦᱚᱸ ᱟᱢ ᱫᱚ ᱦᱟᱞᱟᱝ ᱦᱟᱛᱟᱲ ᱢᱮᱥᱮ᱾ ᱤᱧᱤᱧ ᱦᱟᱞᱟᱝ ᱦᱟᱛᱟᱲ ᱫᱟ ᱪᱮᱫ, ᱤᱧ ᱦᱮᱨᱢᱮᱫ ᱦᱟᱛᱟᱲᱟ ᱥᱮ ᱪᱮᱫ? ᱫᱚᱦᱚ ᱦᱟᱛᱟᱲ ᱢᱮ ᱢᱤᱫ ᱡᱟᱭᱜᱟ ᱨᱮ᱾ ᱫᱚᱦᱚ ᱦᱟᱛᱟᱲᱟᱹᱧ᱾ ᱧᱮᱞ ᱢᱮ, ᱧᱮᱞ ᱢᱮ, ᱦᱮᱸ᱾ ᱟᱢ ᱢᱟ, ᱵᱟᱨ ᱵᱷᱟᱜᱚᱜ ᱟᱞᱟᱝ, ᱦᱮᱸ? ᱟᱢ ᱱᱚᱛᱮ ᱠᱷᱚᱡ ᱦᱟᱞᱟᱝ ᱢᱮ, ᱤᱧ ᱦᱟᱛᱮ ᱛᱤᱧ ᱦᱟᱞᱟᱝ᱾ ᱵᱟᱝᱟ, ᱵᱟᱝᱟ, ᱚᱱᱠᱟ ᱫᱚ ᱵᱟᱝ᱾ ᱢᱤᱫ ᱥᱮᱱ ᱛᱮᱜᱮ ᱪᱚᱞᱚ, ᱢᱤᱫ ᱥᱮᱱ ᱛᱮᱜᱮ᱾ ᱢᱤᱫ ᱥᱮᱱ ᱛᱮᱜᱮ ᱪᱚᱞᱚ᱾ ᱪᱚᱞᱚ ᱞᱟᱝ᱾ ᱮ ᱜᱚ, ᱦᱮᱸ᱾ ᱱᱤᱭᱟᱹ ᱫᱷᱟᱣ ᱫᱚ ᱢᱟᱛᱠᱚᱢ ᱞᱟᱝ ᱦᱟᱞᱟᱝ ᱞᱮᱠᱷᱟᱱ ᱟᱹᱰᱤ ᱟᱢᱫᱟ ᱤᱧ, ᱟᱹᱰᱤ ᱜᱟᱱᱤᱧ ᱟᱥᱟ ᱟᱠᱟᱫ᱾ ᱪᱮᱫ ᱢᱟᱥᱮ? ᱪᱮᱫ? ᱭᱟ, ᱵᱷᱚᱴᱵᱷᱩᱴᱤ ᱢᱤᱫᱴᱤᱡ ᱞᱟᱝ ᱦᱟᱛᱟᱣᱟ, ᱵᱩᱡᱷᱟᱹᱣ? ᱟᱫᱚ ᱢᱟᱲᱟᱝ ᱚᱠᱟ ᱞᱮᱠᱟ ᱤᱭᱟᱹ ᱡᱚ ᱵᱟᱲᱟ ᱟᱠᱟᱱᱟ, ᱧᱮᱞ ᱞᱮᱜᱮ ᱞᱟᱝ᱾ ᱦᱟᱱᱟ ᱟᱵᱚ ᱦᱟᱱᱟ ᱢᱩᱨᱩᱫ ᱰᱤᱦᱤ, ᱦᱮᱸ᱾ ᱚᱱᱛᱮ ᱨᱮᱢᱟ ᱩᱛᱤ ᱥᱩᱛᱤ ᱵᱟᱦᱟ ᱟᱠᱟᱱᱟ ᱟᱨ ᱩᱛᱤ ᱥᱩᱛᱤ ᱧᱩᱨᱩᱜ ᱠᱟᱱᱟ᱾ ᱦᱮᱸ, ᱛᱚᱵᱮ ᱟᱵᱚᱣᱟᱜ ᱦᱚᱸ ᱚᱱᱠᱟ ᱜᱮ ᱧᱩᱨᱩᱜ ᱠᱟᱱᱟ᱾ ᱟᱫᱚ ᱟᱵᱚᱣᱟᱜ ᱡᱟᱣ ᱠᱷᱚᱱ ᱵᱟᱢ ᱩᱭᱦᱟᱹᱨ ᱵᱟᱲᱟ ᱟᱠᱟᱫ ᱛᱤᱱᱟᱹᱜ ᱛᱤᱱᱟᱹᱜ ᱴᱷᱮᱠᱟ ᱧᱮᱞ ᱞᱮᱫ ᱛᱟᱦᱮᱸᱫ ᱱᱤᱭᱟᱹ ᱞᱮᱠᱷᱟ ᱟᱹᱰᱤ ᱜᱟᱱ ᱯᱩᱥᱤ ᱠᱟᱴᱟ ᱟᱠᱟᱱᱟ, ᱵᱟᱲᱟᱭ ᱠᱮᱜᱼᱟ᱾ ᱧᱩᱨᱩᱜ ᱠᱟᱱᱟ ᱪᱮᱫ ᱪᱚ᱾ ᱦᱳᱭ, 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 ᱦᱳᱭ᱾ ᱵᱟᱦᱟ ᱢᱟ ᱟᱹᱰᱤ ᱡᱳᱨ ᱵᱟᱦᱟ ᱠᱟᱱᱟ ᱜᱚ᱾ ᱦᱮᱸ, ᱦᱮᱸ, ᱦᱮᱸ? ᱢᱟ, ᱥᱟᱹᱨᱤ ᱜᱮ ᱟᱹᱰᱤ ᱡᱳᱨ ᱡᱚ ᱠᱟᱱᱟ ᱵᱟᱝ? ᱫᱮ, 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 ᱴᱷᱮᱠᱟ ᱫᱚᱦᱚᱭ ᱢᱮ ᱫᱮ᱾ ᱮ ᱜᱚ ᱢᱟ, ᱟᱞᱟᱜᱽ ᱟᱞᱟᱜᱽ ᱞᱟᱝ ᱛᱟᱯᱟᱜ ᱦᱤᱡᱩᱜ ᱠᱟᱱᱟ᱾ ᱮ ᱜᱚ, ᱢᱟᱛᱠᱚᱢ ᱫᱚ ᱩᱠᱩᱨᱤᱡ? ᱚᱱᱟ ᱜᱮᱛᱚ ᱤᱧ ᱦᱚᱧ ᱩᱭᱩᱝᱮᱫ, ᱢᱟᱛᱠᱚᱢ ᱫᱚ ᱩᱠᱩᱨᱤᱡ, ᱫᱟᱨᱮ ᱨᱮᱢᱟ ᱩᱱᱟᱹᱜ ᱜᱟᱱ ᱢᱟᱛᱠᱚᱢ᱾ ᱭᱟ, ᱫᱟᱨᱮ ᱨᱮᱢᱟ ᱩᱱᱟᱹᱜ ᱜᱟᱱ ᱵᱟᱦᱟ ᱟᱠᱟᱱᱟ, ᱩᱱᱟᱹᱜ ᱜᱟᱱ᱾ ᱢᱟᱥᱮ, ᱩᱱᱟᱹᱜ ᱢᱟᱛᱠᱚᱢ ᱠᱷᱟᱱ ᱫᱚ ᱧᱩᱨ ᱪᱮᱫ ᱵᱟᱝ ᱧᱩᱨᱩᱜ ᱠᱟᱱᱟ? ᱦᱮᱸ? ᱦᱮᱸ, ᱚᱱᱟ ᱭᱟ, ᱜᱮ ᱢᱤᱫᱴᱤᱡ ᱜᱟᱱ ᱦᱚᱸ ᱢᱟᱛᱠᱚᱢ ᱵᱟᱹᱱᱩᱜᱼᱟ ᱫᱚ, ᱥᱮ ᱚᱠᱚᱭ ᱠᱚ ᱠᱩᱢᱵᱽᱲᱩᱭᱟ ᱜᱚ? ᱪᱤᱠᱟᱹᱢ ᱵᱟᱲᱟᱭ ᱠᱮᱜᱼᱟ ᱟᱫᱚ? ᱦᱮᱸ? ᱢᱟᱥᱮ᱾ ᱡᱟᱣ ᱢᱟ ᱴᱷᱮᱠᱟ ᱴᱷᱮᱠᱟ ᱢᱟᱛᱠᱚᱢ ᱞᱟᱝ ᱦᱟᱞᱟᱝ ᱛᱟᱦᱮᱸᱫ, ᱱᱮᱥ ᱢᱟ ᱱᱚᱜᱼᱚᱭ ᱦᱮᱡ ᱮᱱᱟ ᱞᱟᱝ ᱛᱮᱦᱮᱧ ᱢᱟ ᱵᱟᱹᱱᱩᱜ᱾ ᱚᱱᱮ ᱥᱮᱛᱟᱜ ᱨᱮ ᱞᱟᱝ ᱦᱤᱡᱩᱜ ᱛᱟᱦᱮᱸ ᱫᱚ ᱞᱟᱝ, ᱦᱮᱸ, ᱦᱮᱸ᱾ ᱵᱟᱨ ᱴᱷᱮᱠᱟ ᱞᱟᱝ ᱦᱟᱞᱟᱝ ᱤᱫᱤ ᱟᱫᱚ? ᱚᱱᱟ ᱛᱟᱨᱟᱥᱤᱧ ᱧᱩᱨ ᱠᱚᱜ ᱛᱟᱦᱮᱸ ᱫᱚ᱾ ᱛᱟᱨᱟᱥᱤᱧ ᱧᱩᱨ ᱠᱚᱜ ᱫᱚ ᱵᱟᱭ ᱵᱟᱡᱟᱛᱟ᱾ ᱮᱱᱟ, ᱮᱱᱟ, ᱭᱳ, ᱭᱳ, ᱪᱤᱱᱛᱟᱹᱧ ᱵᱩᱡᱷᱟᱹᱣ ᱠᱮᱫ ᱫᱚ᱾ ᱢᱟᱥᱮ, ᱩᱱ ᱢᱟᱨᱟᱝ ᱫᱟᱨᱮ ᱪᱮᱫ ᱵᱟᱢ ᱪᱤᱱᱛᱟᱹᱜᱼᱟ ᱜᱚ? ᱩᱱᱟᱹᱜ ᱢᱟᱛᱠᱚᱢ ᱦᱩᱭᱩᱜ ᱠᱟᱱᱟ, ᱧᱩᱨᱩᱜ ᱛᱟᱦᱮᱸ ᱫᱚ ᱢᱟᱥᱮ᱾ ᱦᱮᱸ? ᱚᱠᱟ ᱪᱟᱵᱟᱭᱮᱱᱟ ᱟᱫᱚ? ᱚᱦᱚᱸ᱾ ᱳᱭ ᱡᱮ ᱵᱷᱟᱹᱵᱤ ᱚᱥᱚᱞ ᱠᱩᱢᱵᱽᱲᱩᱭᱮᱫᱼᱟ ᱠᱚ᱾ ᱠᱩᱢᱵᱽᱲᱩ ᱥᱮ ᱰᱟᱝᱨᱤ ᱠᱚ ᱱᱚᱛᱮ ᱢᱟ? ᱰᱟᱝᱨᱤ ᱵᱤᱨ ᱫᱷᱟᱨᱮ ᱢᱟ ᱵᱤᱨ ᱫᱷᱟᱨᱮ ᱜᱮᱭᱟ᱾ ᱚᱦᱚᱸ, ᱰᱟᱝᱨᱤ ᱠᱷᱟᱱ ᱫᱚ ᱦᱚᱛᱠᱟᱢ ᱮᱜᱳ, ᱰᱟᱝᱨᱤ ᱠᱚ ᱤᱡ ᱜᱮᱭᱟ ᱦᱚᱛᱠᱟᱢ᱾ ᱦᱮᱸ, ᱰᱟᱝᱨᱤ ᱜᱩᱨᱤᱡ ᱦᱚᱸ ᱢᱤᱫᱴᱤᱡ ᱦᱚᱸ ᱵᱟᱹᱱᱩᱜ᱾ ᱮᱜᱳ᱾ ᱦᱮᱸ᱾ ᱚᱥᱚᱞ ᱱᱚᱣᱟ ᱫᱚ ᱦᱟᱹᱛᱤ ᱠᱚ ᱥᱤᱲᱩᱵ ᱠᱷᱟᱹᱲᱤᱜᱼᱟ᱾ ᱥᱤᱲᱩᱵᱮᱜᱼᱟ ᱠᱚ? ᱮᱜᱳ᱾ ᱦᱳᱭ᱾ ᱚᱠᱟ ᱥᱮᱫ ᱛᱮᱠᱚ ᱥᱤᱲᱩᱵᱮᱜᱼᱟ? ᱭᱟ ᱯᱟᱺᱰᱩ, ᱭᱟ ᱥᱩᱨ ᱥᱮᱫ ᱛᱮ ᱥᱤᱲᱩᱵᱮᱜᱼᱟᱭ᱾ ᱩᱱᱤ ᱢᱟ ᱱᱚᱜᱼᱚ ᱱᱚᱝᱠᱟ ᱱᱚᱰᱮ ᱛᱤᱸᱜᱩ ᱠᱚᱜᱼᱟ, ᱡᱩᱫᱤ ᱱᱚᱣᱟ ᱠᱚᱨᱮ ᱠᱷᱚᱱ ᱡᱩᱫᱤ ᱱᱚᱝᱠᱟ ᱚᱱᱠᱟ ᱠᱷᱟᱱ ᱜᱮ ᱯᱩᱨᱟᱹ ᱥᱤᱲᱩᱵ ᱟᱹᱜᱩᱭᱟ, ᱯᱩᱨᱟᱹ ᱥᱩᱨ ᱛᱮ ᱥᱤᱲᱩᱵ ᱠᱷᱟᱹᱲᱤᱜᱼᱟ᱾ ᱵᱩᱡᱷᱟᱹᱣ ᱠᱮᱜᱼᱟᱢ? ᱦᱮᱸ, ᱟᱹᱰᱤ ᱡᱷᱟᱹᱞ ᱥᱩᱨ ᱛᱟᱠᱚ ᱫᱚ᱾ ᱦᱮᱸ, ᱦᱮᱸ, ᱦᱮᱸ᱾ ᱟᱨ ᱡᱮ ᱥᱚᱸᱰᱨᱟᱝ ᱡᱷᱟᱹᱞ, ᱵᱩᱡᱷᱟᱹᱣ ᱠᱮᱜᱼᱟᱢ? ᱟᱨ ᱱᱩᱱ ᱢᱚᱴᱟ ᱢᱚᱴᱟ ᱤᱭᱟᱹ ᱫᱚ, ᱭᱟ, ᱚᱱᱮ ᱥᱩᱸᱰ ᱵᱷᱩᱜᱟᱹᱜ, ᱭᱟ, ᱵᱷᱩᱜᱟᱹᱜ, ᱦᱳᱭ᱾ ᱵᱷᱩᱜᱟᱹᱜ ᱱᱟᱭ ᱡᱟᱱᱛᱮ᱾ ᱦᱮᱸ᱾ ᱧᱮᱞ ᱢᱮᱥᱮ, ᱚᱠᱟᱨᱮ ᱦᱟᱹᱛᱤ ᱯᱟᱸᱡᱟ ᱧᱮᱞᱚᱜ ᱠᱟᱱᱟ, ᱵᱟᱠᱚ ᱥᱤᱲᱩᱵ ᱠᱟᱜᱼᱟ ᱦᱟᱹᱛᱤ ᱫᱚ᱾ ᱭᱟ, ᱵᱟᱭ ᱵᱩᱡᱷᱟᱹᱣ ᱫᱟᱲᱮᱭᱟᱜ ᱠᱟᱱᱟ, ᱟᱢ ᱫᱚ ᱛᱤᱱᱟᱹᱜ, ᱟᱫᱚ ᱰᱷᱮᱨ ᱛᱮᱫ ᱜᱮᱢ ᱯᱟᱹᱱᱩᱜ ᱜᱮᱭᱟ ᱥᱟᱹᱨᱤᱜᱮ᱾ ᱭᱟ, ᱫᱟᱜᱽ ᱨᱮᱥᱮ ᱫᱚ ᱯᱟᱸᱡᱟ ᱫᱚᱢ ᱧᱮᱞ ᱴᱷᱤᱠᱟᱹᱭᱟ, ᱱᱮᱛᱟᱨ ᱫᱤᱱ ᱫᱚ ᱚᱠᱟᱨᱮ ᱱᱤᱛᱚᱜ ᱥᱤᱛᱩᱝ ᱨᱮᱫᱚᱢ ᱧᱮᱞ ᱴᱷᱤᱠᱟᱹᱭᱟ? ᱦᱮᱸ? ᱦᱮᱸ, ᱚᱱᱟ ᱢᱟ ᱨᱚᱦᱚᱲ ᱜᱮᱭᱟ ᱵᱟᱥ᱾ ᱦᱮᱸ? ᱵᱟᱝᱟ, ᱱᱚᱣᱟ ᱫᱚ ᱦᱟᱹᱛᱤᱭᱟᱜ ᱦᱚᱸ ᱵᱟᱝ ᱠᱟᱱᱟ ᱥᱮ ᱰᱟᱹᱝᱨᱤᱭᱟᱜ ᱠᱟᱨᱱᱟᱢᱟ ᱦᱚᱸ ᱵᱟᱝ ᱠᱟᱱᱟ᱾ ᱟᱫᱚ ᱜᱚ? ᱱᱚᱣᱟ ᱫᱚ ᱢᱟᱹᱱᱢᱤᱭᱟᱜ ᱠᱚ ᱦᱩᱭ ᱠᱚᱜᱼᱟ, ᱚᱱᱠᱟᱧ ᱟᱥᱟᱭᱮᱫᱼᱟ ᱯᱟᱪᱮ᱾ ᱦᱮᱸ, ᱟᱫᱚ ᱠᱚᱢᱮᱢ ᱧᱮᱞ ᱟᱠᱟᱫ ᱠᱚᱣᱟ ᱵᱟᱝ? ᱧᱮᱞ ᱠᱟᱜ ᱠᱚᱣᱟ᱾ ᱟᱢ ᱢᱟ ᱵᱮᱲᱟ ᱵᱟᱹᱥᱭᱟᱹᱢ ᱫᱷᱟᱨᱮᱢ ᱥᱟᱱᱟᱢ ᱠᱚᱣᱟ, ᱚᱠᱟᱨᱮᱢ ᱴᱷᱤᱠᱟᱹᱭᱟ, ᱦᱮᱸ? ᱯᱟᱪᱮ ᱠᱚ ᱦᱟᱞᱟᱝ ᱤᱫᱤᱭᱮᱫᱼᱟ᱾ ᱭᱟ, ᱚᱱᱟ ᱢᱟ ᱠᱟᱛᱷᱟ ᱜᱮ, ᱪᱮᱫ ᱮᱢ ᱪᱤᱠᱟᱹᱭᱟ ᱢᱟᱥᱮ? ᱡᱟᱹᱯᱤᱫ ᱠᱟ ᱦᱚᱦᱟᱭ ᱨᱮᱦᱚᱸ ᱵᱟᱭ ᱵᱮᱨᱮᱫᱼᱟ, ᱠᱩᱢᱵᱷᱚᱠᱚᱨᱱᱚ ᱞᱮᱠᱟᱭ ᱥᱟᱱᱟᱢ ᱠᱚᱜᱼᱟ᱾ ᱭᱟ, ᱡᱟᱹᱯᱤᱫ ᱦᱚᱸ ᱟᱫᱚ ᱚᱱᱠᱟ ᱡᱟᱹᱯᱤᱫ ᱦᱚᱸ ᱟᱫᱚ ᱩᱱᱟᱹᱜ ᱮᱢ ᱠᱚᱱᱴᱨᱳᱞᱤᱧᱟ ᱟᱫᱚ, ᱵᱟ? ᱧᱮᱞ ᱢᱮᱥᱮ, ᱢᱚᱬᱮ ᱛᱩᱨᱩᱭ ᱫᱤᱱ ᱦᱩᱭᱮᱱᱟ, ᱮᱠᱮᱱ ᱴᱷᱮᱠᱟ ᱠᱟᱛᱮ ᱜᱮᱞᱟᱝ ᱨᱩᱣᱟᱹᱲ ᱠᱟᱱᱟ ᱚᱲᱟᱜ ᱛᱮ᱾ ᱚᱱᱟ ᱢᱟ ᱠᱟᱛᱷᱟ ᱜᱮ, ᱮᱠᱷᱮᱱᱟᱜ ᱛᱮᱜᱮ ᱞᱟᱝ ᱨᱩᱣᱟᱹᱲ ᱠᱟᱱᱟ᱾ ᱢᱤᱫᱴᱟᱝ ᱜᱟᱱ ᱦᱚᱸ ᱵᱟᱞᱟᱝ ᱧᱟᱢ ᱡᱚᱝᱟᱜ ᱠᱟᱱᱟ᱾ ᱦᱮᱸ᱾ ᱢᱟᱛᱠᱚᱢ ᱫᱟᱨᱮ ᱛᱟᱦᱮᱸ ᱠᱟᱛᱮ ᱢᱟᱛᱠᱚᱢ ᱜᱮ ᱵᱟᱢ ᱦᱟᱞᱟᱝᱟ, ᱪᱷᱤ, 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 ᱪᱷᱤ᱾ ᱦᱚᱲ ᱜᱮᱠᱚ ᱯᱚᱨᱫᱷᱟᱹᱱᱤᱜ ᱠᱟᱱᱟ, ᱢᱟᱱᱮ ᱠᱚ ᱠᱤᱥᱟᱹᱬᱚᱜ ᱠᱟᱱᱟ, ᱟᱨ ᱟᱞᱟᱝ ᱫᱚ ᱞᱟᱝ ᱨᱮᱸᱜᱮᱡᱚᱜ ᱠᱟᱱᱟ, ᱵᱩᱡᱷᱟᱹᱣ᱾ ᱪᱚ, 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 ᱨᱩᱣᱟᱹᱲ ᱞᱮᱱ ᱜᱮᱞᱟᱝ ᱫᱚ, ᱪᱚ, ᱪᱚ᱾ ᱮ ᱜᱚ, ᱞᱚᱜᱚᱱ ᱛᱟᱲᱟᱢ ᱢᱮᱥᱮ᱾ ᱪᱚᱞᱚ ᱥᱮ, ᱪᱟᱞᱟᱜ ᱠᱟᱱ ᱜᱮᱫᱚ᱾ ᱟᱢ ᱡᱮᱢ ᱛᱟᱲᱟᱢᱮᱜᱼᱟ, ᱛᱤᱱᱟᱹᱜ ᱠᱟᱹᱢᱤ ᱦᱮᱱᱟᱜ ᱠᱟᱫᱟ, ᱟᱢ ᱫᱚ ᱩᱭᱦᱟᱹᱨ ᱠᱚᱫᱚ ᱢᱮᱱᱟᱜ ᱛᱟᱢᱟ ᱥᱮ ᱵᱟᱝ? ᱡᱚᱛᱚᱣᱟᱜ ᱜᱮ ᱩᱭᱦᱟᱹᱨ ᱢᱮᱱᱟᱜ ᱛᱤᱧᱟᱹ᱾ ᱩᱭᱦᱟᱹᱨ ᱢᱮᱱᱟᱜᱼᱟ? ᱟᱫᱚ? ᱠᱟᱹᱢᱤ ᱢᱮᱱᱫᱚ ᱱᱤᱛ ᱪᱟᱞᱟᱣ ᱠᱟᱛᱮᱫ ᱩᱢ ᱦᱤᱡᱩᱜ ᱟᱞᱟᱝ᱾ ᱛᱩᱯᱩ ᱯᱷᱟᱨᱪᱟ ᱠᱟᱛᱮᱫ᱾ ᱟᱨᱦᱚᱸ ᱠᱟᱥᱴᱚᱢᱟᱨ ᱠᱚ ᱧᱮᱞ ᱦᱩᱭᱩᱜᱼᱟ ᱥᱮ? ᱦᱳᱭ ᱯᱟᱨᱟ, ᱤᱧ ᱦᱚᱸ ᱚᱱᱟ ᱪᱤᱱᱛᱟᱹ ᱨᱮᱜᱮ ᱢᱤᱱᱟᱹᱧᱟ᱾ ᱟᱫᱚ ᱠᱟᱥᱴᱚᱢᱟᱨ ᱱᱮᱛᱟᱨ ᱠᱷᱚᱡ ᱞᱟᱝ ᱧᱟᱢ ᱠᱚᱣᱟ, ᱛᱚᱵᱮ ᱨᱮᱥᱮ ᱯᱟᱹᱨᱣᱟᱹ ᱡᱚᱠᱷᱚᱱ ᱞᱟᱝ ᱵᱮᱱᱟᱣᱟ, ᱤᱱ ᱡᱚᱠᱷᱟᱜ ᱫᱚᱠᱚ ᱵᱷᱤᱲᱚᱜᱼᱟ᱾ ᱦᱳᱭ, ᱟᱫᱚ ᱴᱷᱤᱠ ᱠᱟᱛᱷᱟ ᱜᱮᱢ ᱞᱟᱹᱭ ᱠᱮᱜᱼᱟ᱾ ᱟᱨ ᱛᱚᱵᱮ ᱡᱮ ᱠᱷᱟᱹᱞᱤ ᱡᱮ ᱦᱟᱞᱟᱝ ᱟᱹᱜᱩ ᱠᱟᱛᱮ ᱫᱚᱦᱚ ᱛᱮᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱚᱱᱟ ᱟᱞᱟᱝ ᱪᱮᱫ ᱞᱟᱝ ᱪᱤᱠᱟᱹᱭᱟ? ᱯᱟᱹᱨᱣᱟᱹ ᱦᱟᱸᱜ ᱞᱟᱝ ᱵᱮᱱᱟᱣᱟ᱾ ᱛᱚ ᱠᱟᱥᱴᱚᱢᱟᱨ ᱧᱩ ᱫᱚᱨᱠᱟᱨ᱾ ᱟᱨ ᱪᱤᱠᱟᱹ ᱛᱮᱠᱚ ᱴᱷᱤᱠᱟᱹᱭᱟ? ᱱᱤᱛ ᱠᱷᱚᱡ ᱞᱟᱝ ᱞᱟᱹᱭ ᱟᱠᱚᱣᱟ ᱡᱮ ᱱᱤᱱᱟᱹᱜ ᱫᱤᱱ ᱯᱚᱨᱮ ᱫᱚ ᱦᱟᱸᱜ ᱟᱞᱮ ᱚᱲᱟᱜ ᱪᱟᱞᱟᱜ ᱯᱮ, ᱯᱟᱹᱨᱣᱟᱹ ᱞᱤᱧ ᱟᱹᱠᱷᱨᱤᱧᱟ᱾ ᱟᱹᱠᱷᱨᱤᱧᱟ ᱦᱟᱸᱜ, ᱤᱱᱟᱹᱜ ᱛᱮ ᱟᱹᱞᱤᱧ ᱨᱮᱰᱤ ᱪᱟᱵᱟᱭᱟ ᱦᱟᱸᱜ᱾ ᱦᱳᱭ, ᱦᱳᱭ, ᱦᱳᱭ᱾ ᱚᱱᱟ ᱠᱚ ᱠᱟᱛᱷᱟ ᱱᱤᱛ ᱠᱷᱚᱡ ᱚᱱᱟ ᱠᱚ ᱧᱟᱢ ᱦᱩᱭ ᱟᱞᱟᱝᱟ ᱥᱮ᱾ ᱦᱳᱭ, ᱦᱳᱭ᱾ ᱟᱨ ᱚᱱᱟ ᱠᱷᱟᱹᱛᱤᱨ ᱞᱚᱜᱚᱱ ᱧᱚᱜ ᱩᱢ ᱯᱷᱟᱨᱪᱟ ᱠᱟᱛᱮ ᱚᱱᱟ ᱠᱚ ᱠᱟᱹᱢᱤ ᱨᱮᱞᱟᱝ ᱪᱷᱩᱴᱟᱹᱜᱼᱟ᱾ ᱟᱨ ᱜᱟᱯᱟ ᱫᱚ ᱞᱚᱜᱚᱱ ᱫᱷᱟᱨᱟ ᱟᱨᱦᱚᱸ ᱪᱟᱞᱟᱣ ᱠᱟᱛᱮ ᱞᱟᱝ ᱦᱟᱞᱟᱝᱟ ᱢᱟᱛᱠᱚᱢ᱾ ᱦᱩᱭ ᱱᱟ ᱥᱮ? ᱦᱳᱭ, ᱦᱳᱭ᱾ ᱞᱚᱜᱚᱱ ᱞᱚᱜᱚᱱ ᱛᱟᱲᱟᱢ ᱛᱮ᱾ ᱥᱮᱛᱟᱜ ᱨᱮᱢᱟ ᱵᱟᱢ ᱵᱮᱨᱮᱫ ᱜᱚᱫᱚᱜ ᱠᱟᱱᱟ᱾ ᱮ ᱜᱚ, ᱩᱱᱤ ᱤᱭᱟᱹ ᱴᱷᱮᱡ ᱞᱟᱝ ᱪᱟᱞᱟᱣ ᱧᱚᱜᱚᱜᱼᱟ ᱠᱟᱹᱴᱤᱡ, ᱵᱚᱞᱚ ᱛᱟᱨᱟᱜ ᱞᱟᱝ᱾ ᱚᱠᱚᱭ ᱴᱷᱮᱡ? ᱦᱚᱧᱦᱟᱨ ᱢᱮ᱾ ᱚ ᱦᱚ, ᱩᱱᱠᱤᱱ ᱢᱟᱠᱤᱱ ᱧᱩᱭ ᱜᱮᱭᱟ ᱵᱟᱥᱮ? ᱦᱳᱭ, ᱦᱳᱭ, ᱦᱳᱭ᱾ ᱢᱟᱲᱟᱝ ᱨᱮ ᱠᱟᱹᱴᱤᱡ ᱞᱟᱹᱭ ᱧᱚᱜ ᱦᱩᱭᱩᱜᱼᱟ᱾ ᱦᱳᱭ, ᱦᱳᱭ᱾ ᱡᱮ ᱱᱤᱱᱟᱹᱜ ᱛᱟᱹᱨᱤᱠᱷ ᱛᱮ ᱦᱟᱸᱜ ᱦᱤᱡᱩᱜ ᱯᱮ ᱟᱞᱮ ᱚᱲᱟᱜ᱾ ᱦᱳᱭ, ᱦᱳᱭ᱾ ᱥᱮ ᱵᱟᱝᱟ? ᱛᱤ ᱜᱟᱱ ᱱᱟᱦᱟᱜ ᱞᱟᱝ ᱞᱟᱵᱷᱚᱭ ᱞᱟᱹᱜᱤᱫᱼᱟ ᱱᱤᱭᱟᱹ ᱫᱷᱟᱣ ᱫᱚ᱾ ᱯᱩᱨᱟᱹ ᱞᱟᱵᱷᱚ᱾ ᱞᱟᱵᱷᱚ ᱢᱟᱱᱮ ᱵᱷᱟᱹᱜᱤ ᱴᱷᱤᱠ ᱞᱟᱵᱷᱚ᱾ ᱡᱚᱛᱚ ᱠᱷᱚᱱᱟᱜ ᱟᱞᱟᱝ ᱜᱮ ᱡᱟᱹᱥᱛᱤ ᱞᱟᱝ ᱟᱹᱠᱷᱨᱤᱧᱟ᱾ ᱦᱮᱸ, ᱱᱤᱭᱟᱹ ᱫᱷᱟᱣ ᱫᱚ ᱨᱮᱠᱚᱨᱰ ᱩᱛᱟᱹᱨ ᱟᱞᱟᱝ ᱦᱟᱸᱜ᱾ ᱯᱩᱨᱟᱹ ᱞᱟᱝ ᱨᱮᱠᱚᱨᱰ᱾ ᱥᱟᱵᱚᱱ ᱮᱢ ᱟᱹᱜᱩ ᱠᱟᱜᱼᱟ ᱥᱮ? ᱥᱟᱵᱚᱱ? ᱦᱮᱸ? ᱮ ᱢᱟᱥᱮ, ᱥᱟᱵᱚᱱ ᱤᱧ ᱦᱤᱲᱤᱧ ᱦᱚᱴᱚ ᱠᱟᱜ ᱫᱚ᱾ ᱟᱢ ᱫᱚ ᱪᱮᱫ ᱤᱧ ᱢᱮᱱᱟ? ᱢᱟᱲᱟᱝ ᱨᱮ ᱫᱚᱠᱟᱱ ᱢᱮᱱᱟᱜᱼᱟ, ᱚᱸᱰᱮᱱᱟᱜ ᱦᱟᱛᱟᱣ ᱛᱚᱨᱟᱭ ᱢᱮ᱾ ᱚ, ᱴᱷᱤᱠ ᱜᱮᱭᱟ, ᱴᱷᱤᱠ ᱜᱮᱭᱟ᱾ ᱦᱳᱭ᱾ ᱫᱮᱞᱟ, ᱫᱮᱞᱟ, ᱞᱚᱜᱚᱱ ᱦᱤᱡᱩᱜ ᱢᱮ᱾ ᱪᱚᱞᱚ, ᱪᱚᱞᱚ᱾ ᱠᱷᱟᱹᱞᱤ ᱮᱜᱳ ᱴᱮᱱᱥᱚᱱ ᱜᱤᱧ ᱵᱩᱡᱷᱟᱹᱣ ᱪᱟᱵᱟ ᱠᱮᱜᱼᱟ ᱜᱚ᱾ ᱦᱟᱯᱮ ᱞᱮᱫᱷᱨᱟ ᱠᱟᱹᱴᱤᱡ ᱤᱧ ᱯᱷᱳᱱᱟᱭ ᱜᱮ ᱵᱩᱡᱷᱟᱹᱣ᱾ ᱯᱷᱳᱱᱟᱭ ᱢᱮ, ᱨᱚᱯᱚᱲ ᱢᱮ᱾ ᱦᱚᱸ, ᱦᱚᱸ᱾ ᱮ ᱞᱮᱫᱷᱨᱟ, ᱭᱟ, ᱟᱹᱰᱤ ᱴᱮᱱᱥᱚᱱ ᱨᱮᱱᱟᱜ ᱠᱟᱛᱷᱟ ᱫᱚ, ᱚᱱᱛᱮ ᱨᱮ ᱚᱠᱚᱭ ᱠᱚ ᱢᱟᱛᱠᱚᱢ ᱠᱚᱠᱚ ᱛᱟᱥᱮ ᱟᱠᱟᱫᱼᱟ, ᱠᱟᱹᱴᱤᱡ ᱞᱚᱠᱷᱭᱚ ᱱᱚᱡᱚᱨ ᱧᱚᱜ ᱢᱮᱥᱮ᱾ ᱭᱟ, ᱵᱟᱝᱟ, ᱦᱟᱛᱟᱣ ᱫᱚ ᱵᱟᱝᱟ᱾ ᱵᱟᱹᱧ ᱦᱟᱛᱟᱣᱟ ᱦᱟᱛᱟᱣ ᱫᱚ᱾ ᱭᱟ, ᱟᱞᱮᱭᱟᱜ ᱫᱟᱨᱮ ᱨᱮᱱᱟᱜ ᱢᱟᱛᱠᱚᱢ, ᱟᱢ ᱦᱤᱞᱤ ᱛᱮᱞᱤᱧ 4-5 ᱢᱟᱦᱟ ᱜᱟᱱ ᱦᱩᱭᱩᱜ ᱠᱟᱱᱟ, ᱢᱟᱛᱠᱚᱢ ᱫᱟᱨᱮ ᱞᱤᱧ ᱪᱟᱞᱟᱜ ᱠᱟᱱᱟ ᱴᱷᱮᱠᱟ ᱤᱫᱤ ᱠᱟᱛᱮᱫ᱾ ᱮᱠᱷᱮᱱ ᱴᱷᱮᱠᱟ ᱜᱮᱞᱤᱧ ᱟᱹᱜᱩ ᱨᱩᱣᱟᱹᱲᱮᱜᱼᱟ᱾ ᱭᱟ, ᱥᱮᱛᱟᱨ ᱚᱠᱚᱭ ᱠᱚ ᱠᱩᱢᱵᱽᱲᱩᱭᱮᱜᱼᱟ ᱥᱮ ᱪᱮᱫ ᱠᱚ ᱪᱤᱠᱟᱹᱭᱮᱜᱼᱟ? ᱮᱠᱷᱮᱱ ᱴᱷᱮᱠᱟ ᱜᱮ᱾ ᱟᱢ ᱦᱤᱞᱤ ᱠᱷᱟᱹᱞᱤ ᱮᱜᱮᱨᱤᱧ ᱠᱟᱱᱟ, ᱢᱮᱱᱟ, "ᱟᱢ ᱢᱟ ᱟᱹᱰᱤ ᱵᱟᱹᱭᱥᱟᱹᱢ ᱫᱷᱟᱹᱵᱤᱡ ᱮᱢ ᱜᱤᱛᱤᱡ ᱠᱚᱜᱼᱟ, ᱢᱟᱛᱠᱚᱢ ᱢᱟ ᱵᱟᱹᱪᱩᱜ ᱭᱟ᱾" ᱚᱱᱟᱜᱮ ᱵᱟᱹᱧ ᱵᱟᱲᱟᱭ ᱫᱟᱲᱮᱭᱟᱜ ᱠᱟᱱᱟ᱾ ᱭᱟ, ᱧᱩᱨᱩᱜ ᱠᱟᱱᱟ ᱥᱮ ᱵᱟᱝ ᱧᱩᱨᱩᱜ ᱠᱟᱱᱟ, ᱥᱮ ᱚᱠᱚᱭ ᱠᱚ ᱠᱩᱢᱵᱽᱲᱩᱭᱮᱜᱼᱟ? ᱧᱩᱨᱩᱜ ᱠᱟᱱ ᱜᱮᱭᱟ, ᱵᱟᱝ ᱧᱩᱨᱩᱜ ᱠᱟᱱᱟ? ᱧᱩᱨᱩᱜ ᱠᱟᱱᱟ᱾ ᱡᱚᱛᱚ ᱦᱚᱲ ᱫᱚᱠᱚ ᱦᱟᱞᱟᱝᱮᱜᱼᱟ, ᱟᱢ ᱫᱚ ᱵᱟᱢ ᱠᱚᱭᱚᱜ ᱠᱟᱜ ᱠᱚᱣᱟ ᱥᱮ? ᱭᱟ, ᱟᱞᱮ ᱫᱟᱨᱮ ᱨᱮᱱᱟᱜ ᱢᱟᱛᱠᱚᱢ ᱵᱟᱹᱧ ᱴᱷᱤᱠᱟᱹ ᱫᱟᱲᱮᱭᱟᱜᱼᱟ? ᱭᱟ, ᱜᱤᱫᱽᱨᱟᱹ ᱠᱷᱚᱱ ᱦᱟᱞᱟᱝ ᱦᱟᱞᱟᱝ ᱛᱤᱧ ᱱᱩᱱ ᱢᱟᱨᱟᱝ ᱮᱱᱟ᱾ ᱚᱱᱟ ᱪᱮᱫ ᱵᱟᱢ ᱧᱮᱞ ᱴᱷᱤᱠᱟᱹᱭᱟ ᱥᱮ? ᱮᱜᱳ, ᱫᱤᱱ ᱞᱟᱝ ᱦᱟᱞᱟᱝᱮᱫ ᱫᱚ, ᱢᱮᱛᱟᱭ ᱢᱮ, ᱟᱞᱮᱭᱟᱜ ᱢᱟᱛᱠᱚᱢ ᱫᱚ ᱚᱱᱟ ᱯᱟᱹᱪᱷᱞᱟᱹ ᱥᱮᱫ ᱫᱚ ᱢᱟᱱᱮ ᱪᱚᱨᱯᱮ ᱧᱚᱜ ᱜᱮᱭᱟ᱾ ᱦᱳᱭ, ᱦᱳᱭ, ᱦᱳᱭ᱾ ᱪᱚᱨᱯᱮ ᱧᱚᱜ ᱜᱮᱭᱟ᱾ ᱦᱳᱭ᱾ ᱟᱨ ᱪᱮᱛᱟᱱ ᱥᱮᱫ ᱫᱚ ᱚᱱᱟ ᱩᱵ ᱠᱟᱹᱴᱤᱡ ᱰᱷᱮᱨ ᱧᱚᱜ ᱢᱮᱱᱟᱜᱼᱟ᱾ ᱦᱳᱭ, ᱦᱳᱭ, ᱦᱳᱭ᱾ ᱜᱩᱞᱟᱹᱴ ᱜᱩᱞᱟᱹᱴ ᱜᱮᱭᱟ ᱛᱟᱞᱟ ᱨᱮ᱾ ᱪᱮᱫ ᱭᱟ, ᱟᱢ ᱴᱷᱮᱱ ᱧᱮᱞ ᱴᱷᱤᱠᱟᱹ ᱠᱮᱫ ᱛᱚ ᱩᱱᱤ ᱞᱟᱹᱭ ᱠᱮᱭᱟᱭ᱾ ᱟᱫᱚ ᱟᱢ ᱫᱚ ᱵᱟᱢ ᱧᱮᱞ ᱴᱷᱤᱠᱟᱹ ᱠᱟᱜᱼᱟ ᱥᱮ ᱪᱮᱫ? ᱮ, ᱨᱟᱢᱯᱟᱫᱟ! ᱨᱟᱢᱯᱟᱫᱟ! ᱫᱟᱹᱭᱱᱟ! ᱨᱟᱢᱯᱟᱫᱟ! ᱭᱟ, ᱢᱟ᱾ ᱮ, ᱪᱮᱫ? ᱢᱟ, ᱦᱮᱡ ᱢᱮ, ᱫᱩᱲᱩᱵ ᱢᱮ᱾ ᱮ, ᱪᱮᱫ ᱵᱤᱱ ᱪᱤᱠᱟᱹᱭᱮᱫ? ᱦᱤᱞᱤ? ᱦᱮᱸ᱾ ᱪᱮᱫ ᱵᱤᱱ ᱪᱤᱠᱟᱹᱭᱮᱫ? ᱱᱚᱜᱼᱚ ᱱᱚᱝᱠᱟ ᱥᱟᱠᱟᱢ ᱠᱚ ᱞᱮᱠᱷᱟ᱾ ᱭᱟ, ᱱᱚᱣᱟ ᱥᱤᱛᱩᱝ ᱵᱮᱲᱟ ᱨᱮᱫᱚ ᱪᱮᱫ ᱮᱢ ᱪᱤᱠᱟᱹᱭᱟ? ᱟᱢ ᱦᱤᱞᱤ ᱫᱩᱲᱩᱵ ᱫᱩᱲᱩᱵ ᱥᱟᱠᱟᱢ ᱠᱚ ᱞᱮᱠᱷᱟ ᱵᱟᱲᱟᱭᱮᱫᱼᱟ, ᱦᱮᱸ᱾ ᱯᱟᱹᱴᱤᱭᱮᱫᱼᱟ, ᱵᱩᱡᱷᱟᱹᱣ᱾ ᱦᱚᱸ, ᱦᱚᱸ᱾ ᱱᱟᱯᱟᱭᱮᱱᱟ᱾ ᱢᱤᱫᱴᱟᱝ ᱠᱷᱚᱵᱚᱨ ᱟᱹᱜᱩ ᱠᱟᱛᱮ ᱞᱤᱧ ᱦᱮᱡ ᱞᱮᱱᱟ᱾ ᱠᱷᱚᱵᱚᱨ? ᱦᱳᱭ᱾ ᱪᱮᱫ ᱢᱟᱹᱭ, ᱪᱮᱫ ᱠᱷᱚᱵᱚᱨ ᱱᱟ? ᱠᱷᱚᱵᱚᱨ ᱫᱚ ᱦᱩᱭᱩᱜ ᱠᱟᱱᱟ, ᱵᱩᱡᱷᱟᱹᱣ ᱦᱤᱞᱤ? ᱦᱚᱸ, ᱦᱚᱸ᱾ ᱨᱟᱢᱯᱟᱫᱟ᱾ ᱦᱚᱸ᱾ ᱱᱮᱛᱟᱨ ᱯᱟᱹᱨᱣᱟᱹ ᱠᱚᱢ ᱧᱩ ᱵᱟᱲᱟᱭᱮᱫᱼᱟ ᱥᱮ ᱵᱟᱝ? ᱭᱟ, ᱯᱟᱹᱨᱣᱟᱹ ᱧᱩᱭ ᱜᱮ ᱡᱟᱦᱟᱸ ᱛᱤᱥ ᱨᱮ ᱵᱟᱝ, ᱠᱚᱢ ᱠᱚᱢ᱾ ᱟᱢ ᱦᱤᱞᱤ ᱭᱟ, ᱮᱜᱮᱨᱤᱧ ᱠᱟᱱᱟ, ᱱᱚᱝᱠᱟ ᱫᱤᱱ ᱧᱩ ᱛᱮᱫᱚ ᱦᱩᱭᱩᱜᱼᱟ ᱥᱮ? ᱦᱳᱭ, ᱚᱱᱠᱟ ᱯᱟᱨᱟᱵᱽ ᱯᱩᱱᱟᱹᱭ ᱠᱚᱨᱮ ᱫᱚ᱾ ᱡᱟᱹᱥᱛᱤ ᱫᱤᱱ ᱵᱟᱝᱟ, ᱠᱷᱟᱹᱞᱤ ᱢᱤᱫ ᱪᱟᱸᱫᱚ ᱛᱟᱺᱜᱤ ᱢᱮ᱾ ᱥᱮ ᱵᱟᱝ ᱪᱮᱫ? ᱢᱤᱫ ᱪᱟᱸᱫᱚ᱾ ᱢᱤᱫ ᱪᱟᱸᱫᱚ᱾ ᱟᱫᱚ? ᱢᱤᱫ ᱪᱟᱸᱫᱚ ᱯᱚᱨᱮ ᱟᱫᱚ? ᱯᱩᱨᱟᱹ ᱨᱚ ᱢᱟᱞ, ᱢᱟᱱᱮ ᱯᱩᱨᱟᱹ ᱱᱟᱣᱟ ᱵᱮᱱᱟᱣ ᱠᱚᱜᱼᱟ᱾ ᱪᱩᱞᱦᱟᱹ ᱠᱷᱚᱱ ᱟᱬᱜᱚᱱᱟ, ᱯᱩᱨᱟᱹ ᱵᱤᱱ ᱧᱩ ᱛᱟᱨᱟᱭᱟ᱾ ᱮ ᱜᱚ, ᱪᱩᱞᱦᱟᱹ ᱠᱷᱚᱱ ᱟᱬᱜᱚ ᱩᱱᱟᱹᱜ ᱫᱷᱟᱹᱵᱤᱡ ᱫᱚ ᱵᱟᱝᱟ, ᱰᱟᱭᱨᱮᱠᱴ ᱯᱟᱭᱤᱯ ᱠᱷᱚᱱ ᱢᱚᱪᱟ ᱩᱛᱟᱹᱨ ᱜᱮ᱾ ᱚᱱᱟ ᱨᱮᱱᱟᱜ ᱫᱟᱣ ᱵᱤᱱ ᱦᱟᱛᱟᱣᱟ ᱠᱤ? ᱯᱩᱭᱞᱩ ᱠᱟᱥᱴᱚᱢᱟᱨ ᱞᱮᱠᱟᱛᱮ᱾ ᱯᱩᱭᱞᱩ ᱫᱚ ᱠᱚᱢ ᱛᱮᱞᱟᱝ ᱮᱢᱟ ᱠᱚᱣᱟ᱾ ᱦᱮᱸ, ᱠᱚᱢ ᱚᱠᱚᱭ ᱛᱮ᱾ ᱯᱩᱭᱞᱩ ᱦᱟᱸᱜ ᱮ ᱪᱟᱞᱟᱜᱼᱟ᱾ ᱦᱮᱸ᱾ ᱦᱮᱸ? ᱵᱮᱯᱟᱨ ᱨᱮ ᱵᱤᱱ ᱥᱮ ᱪᱮᱫ? ᱵᱮᱯᱟᱨ ᱢᱟᱱᱮ ᱱᱚᱜᱼᱚᱭ ᱡᱮ ᱱᱟᱣᱟ ᱢᱟᱛᱠᱚᱢ ᱵᱟᱝᱟ ᱥᱮ? ᱦᱮᱸ᱾ ᱱᱟᱣᱟ ᱢᱟᱛᱠᱚᱢ ᱨᱮᱱᱟᱜ ᱦᱟᱸᱜ ᱞᱤᱧ ᱛᱮᱭᱟᱨ ᱞᱟᱹᱜᱤᱫᱼᱟ᱾ ᱚᱱᱟ ᱢᱟᱨᱮᱱᱟᱜ ᱢᱟ ᱢᱟᱨᱮ ᱪᱟᱵᱟᱭᱮᱱᱟ᱾ ᱱᱟᱣᱟᱱᱟᱜ ᱦᱟᱸᱜ ᱱᱚᱜᱼᱚᱭ ᱨᱚᱦᱚᱲ ᱵᱟᱲᱟ ᱞᱮᱠᱷᱟᱱ ᱜᱮ, ᱦᱮᱸ, ᱟᱫᱚ ᱦᱟᱸᱜ ᱞᱤᱧ ᱛᱮᱭᱟᱨ ᱞᱤᱧ ᱮᱛᱚᱦᱚᱵᱟ᱾ ᱚᱱᱟ ᱠᱷᱟᱹᱛᱤᱨ, ᱵᱩᱡᱷᱟᱹᱣ? ᱦᱮᱸ᱾ ᱪᱷᱚᱴᱟ ᱵᱷᱟᱹᱴᱤ ᱟᱞᱚᱢ ᱥᱮᱱᱚᱜᱼᱟ᱾ ᱢᱟᱛᱠᱚᱢ ᱨᱚᱦᱚᱲᱟᱜ ᱮᱢ ᱠᱤᱨᱤᱧᱮᱜᱼᱟ ᱥᱮ ᱱᱚᱝᱠᱟ ᱵᱮᱨᱮᱞ ᱨᱮᱫᱚ ᱚᱠᱚᱭ ᱮᱢᱟᱢ ᱠᱟᱱᱟ? ᱵᱮᱨᱮᱞ ᱨᱮ ᱟᱢ ᱢᱟᱢ ᱧᱩ ᱞᱮᱠᱷᱟᱱᱮᱢ ᱴᱷᱤᱠᱟᱹᱭᱟ, ᱵᱮᱨᱮᱞ ᱨᱮ᱾ ᱦᱮᱸ, ᱭᱟ, ᱫᱟᱨᱮ ᱦᱚᱸ, ᱟᱯᱮ ᱢᱟ ᱫᱟᱨᱮ ᱦᱚᱸ ᱵᱟᱹᱪᱩᱜ ᱟᱹᱱᱤᱡ᱾ ᱫᱟᱨᱮ? ᱟᱫᱚ ᱚᱱᱟ ᱫᱚ ᱪᱮᱫ, ᱚᱛ ᱠᱷᱚᱡ ᱞᱤᱧ ᱛᱟᱲᱟᱣᱮᱜᱼᱟ? ᱦᱳᱭ, ᱦᱳᱭ᱾ ᱵᱟᱝᱟ, ᱵᱟᱝᱟ, ᱚᱛ ᱠᱷᱚᱡ ᱫᱚ ᱵᱟᱝᱟ, ᱦᱤᱞᱤ ᱟᱢ ᱜᱮ ᱞᱟᱹᱭ ᱢᱮ᱾ ᱵᱟᱝᱟ, ᱵᱟᱝᱟ, ᱚᱛ ᱠᱷᱚᱡ ᱫᱚ ᱚᱠᱟ ᱞᱮᱠᱟ? ᱟᱫᱚ ᱥᱮ ᱦᱟᱹᱲᱩ ᱞᱮᱠᱟᱢ ᱛᱟᱲᱟᱢ᱾ ᱦᱮᱸ, ᱦᱮᱸ᱾ ᱠᱟᱛᱷᱟ ᱢᱤᱫᱴᱮᱱ ᱨᱟᱯᱟᱫᱟᱭ ᱞᱟᱹᱭ ᱫᱟ᱾ ᱴᱷᱤᱠ ᱜᱮᱭᱟ, ᱱᱤᱭᱟᱹ ᱠᱟᱛᱷᱟ ᱜᱮ ᱞᱟᱹᱞᱟᱹᱭ ᱞᱤᱧ ᱦᱮᱡ ᱞᱮᱱᱟ᱾ ᱟᱫᱚ ᱢᱟᱛᱠᱚᱢ ᱫᱚ ᱫᱟᱨᱮ ᱠᱷᱚᱱᱟᱜ ᱜᱮ ᱦᱤᱡᱩᱜᱼᱟ, ᱦᱳᱭ᱾ ᱛᱩᱯᱩ ᱞᱤᱧ ᱪᱟᱞᱟᱜ ᱠᱟᱱᱟ᱾ ᱟᱪᱪᱷᱟ, ᱚᱱᱟ ᱩᱭᱦᱟᱹᱨ ᱠᱮᱜᱼᱟ ᱞᱤᱧ ᱥᱮ, ᱦᱳᱭ᱾ ᱟᱫᱚ ᱞᱟᱹᱭ ᱦᱚᱴᱚᱣᱟᱜ ᱵᱮᱱᱟᱞᱤᱧ᱾ ᱦᱳᱭ, ᱦᱳᱭ᱾ ᱚᱱᱮ ᱚᱱᱠᱟ, ᱦᱮᱸ? ᱦᱳᱭ, ᱢᱟ ᱛᱚᱵᱮ ᱟᱹᱵᱤᱱ ᱴᱷᱮᱱ ᱠᱚ ᱛᱟᱵᱚᱱᱟ ᱱᱟᱣᱟ ᱥᱮᱨᱢᱟ᱾ ᱯᱩᱭᱞᱩ ᱫᱚ 5 ᱴᱟᱠᱟ ᱠᱚᱢ ᱛᱮᱞᱤᱧ ᱮᱢᱟ᱾ ᱦᱳᱭ, ᱢᱟ ᱟᱪᱪᱷᱟ, ᱦᱳᱭ, ᱴᱷᱤᱠ ᱜᱮᱭᱟ᱾ ᱦᱮᱸ ᱜᱚ? ᱦᱮᱸ? ᱱᱩᱠᱤᱱ ᱫᱚ ᱚᱠᱟᱨᱮ ᱩᱱᱟᱹᱜ ᱢᱟᱛᱠᱚᱢ ᱫᱚᱠᱤᱱ ᱧᱟᱢ ᱠᱮᱜᱼᱟ? ᱭᱟ, ᱚᱱᱟ ᱜᱮᱛᱚ ᱤᱧ ᱦᱚᱸᱧ ᱪᱤᱱᱛᱟᱹᱭᱮᱜᱼᱟ᱾ ᱯᱟᱹᱣᱨᱟᱹ ᱠᱤᱱ ᱵᱮᱱᱟᱣ ᱞᱟᱜᱟ ᱞᱮᱜᱼᱟ ᱠᱤᱱ ᱟᱨ ᱢᱤᱫ ᱪᱟᱸᱫᱚ ᱛᱟᱺᱜᱤ ᱵᱤᱱ᱾ ᱭᱟ, ᱱᱩᱠᱤᱱ ᱢᱟ ᱫᱟᱨᱮ ᱦᱚᱸ ᱵᱟᱹᱱᱩᱜᱼᱟ ᱛᱟᱠᱚᱣᱟ ᱥᱮ ᱪᱮᱫ ᱦᱚᱸ ᱵᱟᱝ᱾ ᱛᱟᱠᱚᱣᱟ᱾ ᱥᱮ ᱵᱮᱨᱮᱞ ᱢᱟᱛᱠᱚᱢ ᱱᱟᱦᱟᱜ ᱚᱠᱚᱭ ᱱᱟᱦᱟᱜ ᱱᱚᱝᱠᱟᱭ ᱮᱢ ᱜᱚᱫᱚᱜ ᱠᱟᱱᱟ? ᱚᱠᱚᱭᱮ ᱟᱹᱠᱷᱨᱤᱧᱟ ᱵᱮᱨᱮᱞ ᱢᱟᱛᱠᱚᱢ ᱫᱚ? ᱚᱱᱟ ᱜᱮᱛᱚ᱾ ᱤᱧ ᱢᱟ ᱚᱱᱟᱜᱤᱧ ᱠᱩᱞᱤᱭᱮ ᱠᱟᱱ ᱛᱟᱦᱮᱸᱫ, ᱩᱱᱤ ᱢᱟ ᱢᱮᱱ ᱠᱮᱫ ᱟᱫᱚ ᱚᱠᱟ ᱠᱷᱚᱱᱤᱧ ᱛᱟᱲᱟᱣ ᱩᱰᱩᱠᱮᱜᱼᱟ᱾ ᱢᱟᱥᱮ, ᱟᱞᱟᱝᱟᱜ ᱱᱚᱛᱮ ᱢᱟᱛᱠᱚᱢ ᱵᱟᱹᱱᱩᱜ, ᱦᱮᱸ᱾ ᱫᱟᱨᱮ ᱵᱟᱹᱱᱩᱜ ᱦᱚᱲ, ᱦᱟᱱᱮ ᱢᱟᱛᱠᱚᱢ᱾ ᱫᱟᱨᱮ ᱢᱟᱛᱠᱚᱢ᱾ ᱟᱯᱱᱟᱨ ᱫᱚ ᱧᱮᱞ ᱢᱮ, ᱪᱟᱞᱟᱣ ᱠᱟᱛᱮ ᱫᱟᱨᱮ ᱵᱩᱴᱟᱹ ᱠᱷᱚᱱ ᱮᱠᱷᱮᱱ ᱴᱷᱮᱠᱟ ᱟᱹᱜᱩ ᱨᱩᱣᱟᱹᱲ ᱢᱮ᱾ ᱟᱨ ᱱᱩᱠᱤᱱ ᱫᱚ ᱫᱟᱨᱮ ᱨᱮ ᱯᱟᱨᱮ ᱛᱟᱠᱚ, ᱢᱟᱛᱠᱚᱢ ᱠᱤᱱ ᱪᱚᱸᱫᱟ ᱞᱟᱹᱜᱤᱫ᱾ ᱮ ᱜᱚ, ᱦᱮᱸ᱾ ᱵᱟᱠᱷᱟᱱ ᱢᱤᱫᱴᱟᱝ ᱞᱟᱝ ᱵᱩᱫᱷᱤᱭᱟ, ᱦᱮᱸ? ᱪᱮᱫ ᱵᱩᱫᱷᱤ? ᱛᱮᱦᱮᱧ ᱫᱚ ᱵᱟᱹᱧ ᱡᱟᱹᱯᱤᱫᱟ ᱵᱟᱠᱷᱟᱱ᱾ ᱟᱞᱚᱢ ᱡᱟᱹᱯᱤᱫᱟ᱾ ᱧᱩᱛ ᱨᱮ ᱪᱟᱞᱟᱣ ᱠᱟᱛᱮ ᱚᱱᱟ ᱫᱟᱨᱮ ᱵᱩᱴᱟᱹ ᱞᱟᱝ ᱦᱚᱨᱚᱭᱟ, ᱵᱩᱡᱷᱟᱹᱣ ᱠᱮᱜᱼᱟᱢ? ᱟᱨ ᱵᱟᱡᱮ ᱟᱢ ᱢᱟ ᱧᱩᱛ ᱨᱮᱢ ᱡᱟᱹᱯᱤᱫ ᱠᱟᱜ ᱠᱟᱱᱟ, ᱚᱱᱟ ᱠᱷᱟᱹᱛᱤᱨ ᱤᱧ ᱦᱚᱸ ᱪᱟᱞᱟᱜ ᱤᱧ ᱮᱠᱞᱟᱜ ᱠᱟᱱᱟ᱾ ᱦᱮᱸ, ᱮᱠᱞᱟ ᱟᱢ ᱦᱚᱸ ᱪᱟᱞᱟᱜ, ᱮᱠᱞᱟ ᱵᱟᱢ ᱵᱷᱚᱨᱥᱟᱭᱟ᱾ ᱛᱮᱦᱮᱧ ᱫᱚ ᱵᱟᱹᱧ ᱡᱟᱹᱯᱤᱫᱟ ᱞᱟᱹᱭᱟᱢ ᱠᱟᱱᱟ, ᱪᱟᱞᱟᱣ ᱠᱟᱛᱮ ᱧᱩᱛ ᱨᱮᱞᱟᱝ ᱦᱚᱨᱚ ᱠᱟᱜᱼᱟ᱾ ᱦᱳᱭ, ᱧᱮᱞ ᱟᱞᱟᱝ ᱚᱱᱟ ᱢᱟᱛᱠᱚᱢ ᱧᱩᱨᱩᱜ ᱠᱟᱱᱟ ᱥᱮ ᱚᱠᱚᱭ ᱠᱚ ᱠᱩᱢᱵᱽᱲᱩᱭᱟ ᱥᱮ ᱠᱚ ᱦᱟᱞᱟᱝᱮᱜᱼᱟ, ᱡᱷᱚᱛᱚ ᱞᱟᱝ ᱪᱟᱹᱨᱤ᱾ ᱦᱤᱡᱩᱜ ᱢᱮᱥᱮ᱾ ᱭᱟ, ᱮᱠᱞᱟ ᱠᱟᱱᱟ ᱦᱳᱭ, ᱛᱟᱭᱚᱢ ᱥᱮᱫ ᱜᱮᱢ ᱠᱚᱭᱚᱜ ᱫᱚ ᱠᱷᱟᱥ ᱟᱢ ᱫᱚ᱾ ᱦᱮᱸ? ᱮᱠᱞᱟ ᱫᱚ ᱵᱟᱝᱟ, ᱟᱢ ᱢᱮᱱᱟᱢ ᱫᱚ᱾ ᱦᱳᱭ, ᱦᱳᱭ, ᱚᱱᱟ ᱛᱟᱭᱚᱢ, ᱜᱷᱤᱲ ᱛᱟᱭᱚᱢᱮᱢ ᱠᱚᱭᱚᱜᱟ ᱥᱮ? ᱮ ᱜᱚ᱾ ᱦᱳᱭ᱾ ᱧᱮᱞ ᱢᱮᱥᱮ, ᱧᱮᱞ ᱢᱮ᱾ ᱦᱮᱸ, ᱦᱮᱸ, ᱦᱮᱸ᱾ ᱟᱹᱰᱤ ᱭᱟ, ᱫᱚᱢᱮ ᱛᱮᱦᱮᱧ ᱢᱟ ᱟᱹᱰᱤ ᱫᱟᱹᱨᱭᱟᱹ ᱜᱮᱛᱮ᱾ ᱮᱱᱟ ᱢᱟᱥᱮ᱾ ᱦᱮᱸ, ᱢᱟᱥᱮ ᱟᱞᱟᱝ ᱯᱩᱱ ᱢᱚᱬᱮ ᱢᱟᱦᱟ ᱞᱟᱝ ᱦᱮᱡ ᱮᱱᱟ, ᱮᱠᱷᱮᱱ ᱴᱟᱜ ᱴᱟᱜ᱾ ᱛᱮᱦᱮᱧ ᱢᱟ ᱟᱹᱰᱤ ᱫᱟᱹᱨᱭᱟᱹ ᱜᱮ᱾ ᱦᱮᱸ᱾ ᱚᱥᱚᱞ ᱱᱚᱣᱟ ᱫᱚ ᱵᱩᱡᱷᱟᱹᱣ ᱥᱮ ᱜᱚ, ᱠᱩᱢᱵᱽᱲᱩᱭ ᱛᱟᱦᱮᱸᱫ ᱠᱚ, ᱵᱩᱡᱷᱟᱹᱣ ᱥᱮ? ᱟᱨ ᱵᱟᱡᱮ ᱛᱟ ᱛᱮᱦᱮᱧ ᱫᱚ ᱛᱟᱲᱟᱜ ᱟᱠᱚᱣᱟᱞᱟᱝ᱾ ᱛᱮ ᱮᱠᱟᱞᱟᱝ ᱠᱟᱢᱟ, ᱱᱤᱛ ᱨᱮᱫᱚ ᱵᱟᱞᱟᱝ ᱦᱟᱞᱟᱝᱟ, ᱵᱩᱡᱷᱟᱹᱣ ᱠᱮᱜᱼᱟᱢ? ᱦᱳᱭ, ᱟᱢ ᱦᱟᱱᱛᱮ ᱨᱮ ᱩᱠᱩ ᱦᱟᱛᱟᱲ ᱠᱚᱜ ᱢᱮ ᱟᱨ ᱤᱧ ᱱᱚᱣᱟ ᱫᱟᱨᱮ ᱵᱩᱴᱟᱹ ᱨᱤᱧ ᱫᱮᱡᱚᱜ ᱠᱟᱱᱟ᱾ ᱦᱳᱭ᱾ ᱧᱮᱞ ᱠᱚᱣᱟᱞᱟᱝ ᱚᱥᱚᱞ ᱫᱚ ᱚᱠᱚᱭ ᱠᱩᱢᱵᱽᱲᱩᱭᱟ, ᱵᱩᱡᱷᱟᱹᱣ? ᱦᱳᱭ᱾ ᱦᱮᱸ᱾ ᱴᱷᱤᱠᱟᱹ ᱛᱮᱞᱟᱝ ᱴᱷᱤᱠᱟᱹ ᱠᱮᱫ ᱢᱟᱥᱮ, ᱚᱠᱚᱭ ᱠᱩᱢᱵᱽᱲᱩᱭᱮᱜᱼᱟ, ᱱᱚᱝᱠᱟ ᱞᱟᱝ ᱚᱫᱷᱟᱣ ᱠᱤᱱᱟ, ᱚᱫᱷᱟᱣ ᱢᱟᱱᱮ ᱟᱞᱚᱢ ᱞᱟᱹᱭᱟ, ᱛᱟᱣᱟ ᱩᱛᱟᱹᱨᱮᱭᱟᱹᱧ ᱤᱧ ᱫᱚ᱾ ᱟᱹᱰᱤ ᱠᱚᱰᱟ ᱜᱩᱰᱜᱩᱰᱤᱧ ᱛᱟᱯᱟᱢ ᱩᱛᱟᱹᱨᱚᱜᱼᱟ᱾ ᱢᱟ ᱦᱮᱸ, ᱤᱧ ᱱᱚᱰᱮᱧ ᱫᱮᱡ ᱞᱮᱜᱮ, ᱦᱳᱭ᱾ ᱦᱟᱯᱮ ᱱᱚᱣᱟ ᱴᱷᱮᱠᱟ ᱚᱱᱛᱮ ᱜᱤᱧ ᱤᱫᱤ ᱛᱚᱨᱟᱭᱟ᱾ ᱦᱚᱸ, ᱦᱚᱸ, ᱚᱱᱛᱮ ᱨᱮᱜᱮ ᱢᱟ᱾ ᱱᱚᱰᱮ ᱜᱮᱧ ᱫᱮᱡᱚᱜᱼᱟ᱾ ᱮ ᱵᱟᱯᱟ ᱨᱮ, ᱮ ᱵᱟᱯᱟ ᱨᱮ, ᱩᱱᱟᱹᱜ ᱰᱷᱮᱨ ᱢᱟᱛᱠᱚᱢ᱾ ᱮ ᱜᱚ, ᱮ ᱜᱚ, ᱛᱮᱦᱮᱧ ᱫᱚ ᱪᱮᱫ ᱪᱚᱝ ᱚᱠᱚᱭ ᱦᱚᱸ ᱟᱹᱣᱨᱤ ᱠᱚ ᱥᱮᱴᱮᱨᱚᱜᱼᱟ᱾ ᱪᱤᱞᱤ ᱦᱚᱸ ᱵᱟᱠᱚ ᱦᱮᱡ ᱟᱠᱟᱱᱟ ᱛᱮᱦᱮᱧ᱾ ᱰᱟᱝᱨᱤ ᱢᱮᱨᱚᱢ ᱪᱤᱞᱤ ᱦᱚᱸ ᱟᱹᱣᱨᱤ ᱠᱚ ᱥᱮᱴᱮᱨᱚᱜᱼᱟ᱾ ᱪᱤᱞᱤ ᱦᱚᱸ ᱵᱟᱠᱚ ᱦᱮᱡ ᱟᱠᱟᱱᱟ᱾ ᱥᱮ ᱵᱟᱝᱟ? ᱦᱳᱭ᱾ ᱱᱤᱛᱚᱜ ᱡᱷᱚᱛᱚ ᱱᱚᱣᱟ ᱞᱟᱝ ᱦᱟᱞᱟᱝ ᱪᱟᱵᱟᱭ ᱛᱮ, ᱵᱩᱡᱷᱟᱹᱣ? ᱢᱤᱫ ᱦᱚᱸ ᱢᱤᱫ ᱡᱟᱦᱟᱸ ᱛᱤᱱᱟᱹᱜ ᱜᱚᱴᱟ ᱜᱮᱞᱟᱝ ᱧᱮᱞᱟ, ᱚᱠᱟ ᱠᱚᱨᱮ ᱢᱮᱱᱟᱜᱼᱟ, ᱡᱷᱚᱛᱚ ᱞᱟᱝ ᱤᱫᱤ ᱪᱟᱵᱟᱭᱟ᱾ ᱡᱷᱚᱛᱚ ᱞᱟᱝ ᱤᱫᱤ ᱪᱟᱵᱟᱭᱟ᱾ ᱢᱤᱫᱴᱟᱝ ᱦᱚᱸ ᱵᱟᱞᱟᱝ ᱵᱟᱹᱜᱤᱭᱟᱜᱼᱟ᱾ ᱦᱳᱭ᱾ ᱥᱮ ᱪᱮᱫ ᱮᱢ ᱞᱟᱹᱭᱟ? ᱦᱳᱭ᱾ ᱞᱚᱜᱚᱱ ᱧᱚᱜ ᱮᱛᱚᱦᱚᱵ ᱛᱟᱞᱟᱝ ᱢᱮ᱾ ᱦᱮᱸ ᱜᱚ, ᱦᱮᱸ᱾ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ ᱜᱚ? ᱠᱟᱛᱷᱟ ᱫᱚ ᱦᱩᱭᱩᱜ ᱠᱟᱱᱟ, ᱦᱮᱸ? ᱟᱪᱪᱷᱟ, ᱱᱚᱣᱟ ᱢᱟᱛᱠᱚᱢ ᱠᱷᱚᱡ ᱯᱟᱹᱨᱣᱟᱹ ᱛᱮᱭᱟᱨᱚᱜ ᱠᱟᱱᱟ, ᱚᱠᱚᱭ ᱢᱟᱲᱟᱝ ᱮ ᱵᱩᱫᱷᱤ ᱠᱮᱜᱼᱟᱭ ᱱᱚᱣᱟ ᱫᱚ? ᱦᱮᱸ? ᱚᱠᱚᱭ ᱵᱩᱫᱷᱤ ᱠᱮᱜᱼᱟ? ᱦᱳᱭ, ᱦᱳᱭ᱾ ᱮ ᱜᱚ, ᱚᱱᱟ ᱠᱟᱛᱷᱟ ᱫᱚ ᱤᱧ ᱫᱚ ᱪᱤᱠᱟᱹᱛᱤᱧ ᱵᱟᱲᱟᱭᱟ? ᱵᱟᱢ ᱵᱟᱲᱟᱭᱟ? ᱤᱧ ᱦᱚᱸ ᱵᱟᱹᱧ ᱵᱟᱲᱟᱭᱟ᱾ ᱟᱪᱪᱷᱟ, ᱯᱤᱞᱪᱩ ᱦᱟᱲᱟᱢ ᱯᱤᱞᱪᱩ ᱵᱩᱰᱷᱤ ᱡᱚᱠᱷᱚᱱ ᱠᱤᱱ ᱡᱟᱱᱟᱢ ᱮᱱᱟ, ᱦᱮᱸ? ᱩᱱᱠᱤᱱ ᱢᱟ ᱢᱟᱛᱠᱚᱢ ᱠᱤᱱ ᱦᱟᱞᱟᱝ ᱠᱮᱜᱼᱟ ᱫᱷᱚᱨᱟ ᱡᱚᱱ᱾ ᱟᱪᱪᱷᱟ, ᱨᱟᱹᱱᱩ ᱨᱟᱱ ᱪᱤᱠᱟᱹ ᱛᱮᱠᱤᱱ ᱵᱟᱲᱟᱭ ᱠᱮᱜᱼᱟ ᱱᱚᱣᱟ ᱛᱮ ᱵᱩᱵᱩᱞᱟ ᱢᱮᱱᱛᱮ? ᱤᱧᱤᱧ ᱵᱷᱟᱹᱵᱤᱭᱮᱜᱼᱟ, ᱵᱤᱨ ᱛᱮ ᱯᱟᱞᱮ ᱢᱤᱫ ᱫᱤᱱ ᱠᱤᱱ ᱪᱟᱞᱟᱣᱟ, ᱫᱟᱠᱟ ᱠᱚ ᱨᱮᱸᱜᱮᱡ ᱠᱮᱫ ᱠᱤᱱᱟ, ᱵᱩᱡᱷᱟᱹᱣ? ᱤᱱᱟᱹ ᱛᱟᱭᱚᱢ ᱦᱟᱸᱜ ᱚᱱᱟ ᱨᱟᱹᱱᱩ ᱨᱮᱦᱮᱫ ᱯᱟᱞᱮ ᱠᱤᱱ ᱡᱚᱢ ᱧᱟᱢ ᱠᱮᱜᱼᱟ, ᱟᱫᱚ ᱵᱩᱞ ᱮᱱᱟᱭ ᱯᱟᱞᱮ ᱯᱤᱞᱪᱩ ᱦᱟᱲᱟᱢ᱾ ᱦᱮᱸ᱾ ᱤᱱᱟᱹ ᱠᱷᱚᱱ ᱵᱟᱰᱟᱭᱮᱱᱟ ᱯᱟᱞᱮ ᱚᱱᱟ ᱛᱮᱫᱚ ᱵᱩᱵᱩᱞ ᱠᱟᱱᱟ᱾ ᱚᱦᱚ, ᱦᱮᱸ? ᱟᱢ ᱫᱚ ᱛᱷᱤᱨᱚᱜ ᱢᱮᱥᱮ᱾ ᱦᱮᱸ᱾ ᱟᱢ ᱫᱚ ᱚᱱᱠᱟᱢ ᱨᱚᱲᱮᱜᱼᱟ, ᱡᱟᱦᱟᱸ ᱞᱮᱠᱟᱢ ᱨᱚᱲᱮᱜᱼᱟ ᱥᱮ ᱵᱟᱝ? ᱦᱮᱸ᱾ ᱪᱮᱛᱟᱱ ᱠᱷᱚᱱ ᱦᱟᱲᱟᱢ ᱠᱚ ᱫᱚᱱ ᱫᱚᱱ ᱛᱮᱠᱚ ᱦᱤᱡᱩᱜᱼᱟ, ᱞᱟᱹᱭᱟᱢ᱾ ᱪᱮᱛᱟᱱ ᱠᱷᱚᱱ? ᱟᱫᱚ? ᱨᱩᱣᱟᱹᱲ ᱦᱤᱡᱩᱜ ᱢᱮ, ᱚᱠᱟᱛᱮᱢ ᱫᱟᱲᱮᱭᱟᱜᱼᱟ? ᱮ ᱠᱷᱟᱱ ᱵᱷᱩᱛ ᱥᱮ ᱪᱤᱞᱤ ᱠᱟᱱᱟ? ᱮ ᱵᱷᱩᱛ ᱥᱮ ᱪᱤᱞᱤ? ᱮ ᱵᱟᱵᱟ, ᱵᱷᱩᱛ ᱥᱮ ᱪᱤᱞᱤ ᱠᱟᱱᱟ? ᱮ ᱵᱟᱵᱟ, ᱵᱷᱩᱛ ᱥᱮ ᱪᱤᱞᱤ ᱠᱟᱱᱟ? ᱮ ᱵᱷᱩᱛ ᱥᱮ ᱪᱤᱞᱤ ᱠᱟᱱᱟ? ᱮ ᱜᱚ, ᱪᱤᱞᱤ ᱠᱟᱱᱟ? ᱪᱤᱞᱤ? ᱚᱠᱚᱭ ᱵᱷᱩᱛ ᱠᱟᱱᱟ? ᱮ ᱜᱚ, ᱫᱟᱹᱲ ᱢᱮ ᱜᱚ, ᱮ ᱜᱚ, ᱫᱟᱹᱲ ᱢᱮ, ᱞᱚᱜᱚᱱ ᱫᱟᱹᱲ ᱢᱮ᱾ ᱮ ᱜᱚ, ᱞᱚᱜᱚᱱ ᱫᱟᱹᱲ ᱢᱮ, ᱮ ᱜᱚ, ᱫᱟᱹᱲ ᱢᱮ ᱜᱚ᱾ ᱮ, ᱨᱟᱢᱯᱷᱟ ᱫᱟ, ᱨᱟᱢᱯᱷᱟ ᱫᱟ᱾ ᱮ ᱜᱚ, ᱮ ᱜᱚ, ᱞᱚᱜᱚᱱ ᱫᱟᱹᱲ ᱢᱮ ᱥᱮ ᱜᱚ, ᱱᱟᱦᱟᱜ ᱠᱤᱱᱤᱧ ᱥᱟᱵ ᱟᱠᱟᱫ ᱠᱤᱱᱟ ᱠᱩᱢᱵᱽᱲᱩ ᱠᱚ᱾ ᱮ, ᱨᱟᱢᱯᱷᱟ ᱫᱟ, ᱨᱟᱢᱯᱷᱟ ᱫᱟ, ᱟᱸᱡᱚᱢ ᱢᱮ, ᱠᱟᱛᱷᱟ ᱟᱸᱡᱚᱢ ᱢᱮ᱾ ᱨᱟᱢᱯᱷᱟ ᱫᱟ, ᱪᱮᱫ ᱠᱷᱟᱹᱛᱤᱨᱮᱢ ᱥᱟᱵ ᱠᱟᱫᱤᱧᱟ? ᱪᱮᱫ ᱠᱷᱟᱹᱛᱤᱨᱤᱧ ᱥᱟᱵ ᱟᱠᱟᱫ ᱢᱮᱭᱟ? ᱦᱮᱸ? ᱭᱟ, ᱫᱤᱱ ᱦᱤᱞᱳᱜ ᱟᱹᱞᱤᱧ ᱞᱤᱧ ᱦᱤᱡᱩᱜ ᱠᱟᱱᱟ ᱟᱢ ᱦᱤᱞᱤ ᱛᱮᱞᱤᱧ᱾ ᱦᱮᱸ᱾ 4-5 ᱢᱟᱦᱟ ᱦᱩᱭᱮᱱᱟ᱾ ᱦᱮᱸ᱾ ᱢᱟᱛᱠᱚᱢ ᱢᱤᱫᱴᱟᱝ ᱦᱚᱸ ᱵᱟᱹᱱᱩᱜ᱾ ᱦᱤᱡᱩᱜ ᱠᱟᱱᱟᱞᱤᱧ, ᱮᱠᱷᱮᱱ ᱴᱷᱮᱠᱟ ᱤᱫᱤ ᱠᱟᱛᱮ ᱞᱤᱧ ᱨᱩᱣᱟᱹᱲ ᱠᱟᱱᱟ᱾ ᱱᱟ, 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 ᱩᱱᱠᱤᱱ ᱠᱩᱢᱵᱽᱲᱩ ᱫᱚ ᱟᱹᱵᱤᱱ ᱜᱮ? ᱦᱳᱭ, ᱱᱩᱠᱤᱱ ᱜᱮ᱾ ᱢᱟᱱᱮ, ᱟᱵᱮ, ᱢᱟᱛᱠᱚᱢ ᱫᱚ, ᱱᱚᱣᱟ ᱢᱟᱛᱠᱚᱢ ᱫᱚ ᱟᱹᱵᱤᱱᱟᱜ? ᱦᱳᱭ᱾ ᱟᱞᱮᱭᱟᱜ ᱡᱟᱭᱜᱟ ᱠᱟᱱ ᱵᱟ ᱪᱮᱛᱟ? ᱭᱟ, ᱟᱞᱮᱭᱟᱜ ᱫᱟᱨᱮ ᱠᱟᱱᱟ᱾ ᱡᱟᱭᱜᱟ, ᱟᱞᱮᱭᱟᱜ ᱫᱟᱨᱮ᱾ ᱟᱯᱮ ᱡᱟᱭᱜᱟ ᱚᱠᱚᱭᱟᱜ? ᱟᱞᱮᱭᱟᱜ᱾ ᱟᱯᱮᱭᱟᱜ? ᱦᱳᱭ᱾ ᱟᱪᱪᱷᱟ, ᱢᱤᱢᱤᱫᱴᱟᱝ ᱛᱮᱵᱚᱱ ᱞᱟᱹᱭᱟ᱾ ᱡᱟᱭᱜᱟ ᱟᱯᱮᱭᱟᱜ ᱛᱚ? ᱦᱳᱭ᱾ ᱟᱪᱪᱷᱟ, ᱡᱟᱭᱜᱟ ᱛᱚᱵᱮ ᱟᱯᱮᱭᱟᱜ ᱠᱟᱱᱟ, ᱱᱚᱣᱟ ᱡᱟᱭᱜᱟ ᱤᱫᱤᱭ ᱵᱤᱱ, ᱢᱟᱛᱠᱚᱢ ᱫᱚᱞᱤᱧ ᱤᱫᱤᱭᱮᱫᱼᱟ, ᱦᱮᱸ? ᱫᱟᱨᱮ ᱫᱚᱞᱮ ᱨᱚᱦᱚᱭ ᱠᱟᱜᱼᱟ ᱞᱟᱹᱜᱤᱫ, ᱜᱚᱲᱚᱢ ᱦᱟᱲᱟᱢ ᱛᱟᱞᱮ ᱨᱚᱦᱚᱭ ᱦᱚᱴᱚ ᱠᱟᱜᱼᱟ᱾ ᱨᱚᱦᱚᱭ ᱠᱟᱜᱼᱟ ᱯᱮ? ᱨᱚᱦᱚᱭ ᱠᱟᱜᱼᱟ ᱞᱮ᱾ ᱫᱟᱨᱮ ᱞᱮ ᱨᱚᱦᱚᱭ ᱠᱟᱜᱼᱟ ᱞᱮ᱾ ᱟᱪᱪᱷᱟ, ᱡᱚ ᱫᱟᱨᱮ ᱠᱚ ᱨᱚᱦᱚᱭ ᱞᱮᱜᱼᱟ ᱥᱮ ᱦᱩᱰᱤᱧ ᱦᱩᱰᱤᱧ ᱫᱟᱨᱮ ᱠᱚ ᱨᱚᱦᱚᱭ ᱞᱮᱜᱼᱟ? ᱦᱩᱰᱤᱧ ᱫᱟᱨᱮ ᱠᱚ ᱨᱚᱦᱚᱭ ᱞᱮᱜᱼᱟ, ᱚᱱᱟ ᱜᱮ ᱥᱮᱬᱟ ᱟᱠᱟᱱᱟ᱾ ᱥᱮᱬᱟ ᱟᱠᱟᱱᱟ᱾ ᱦᱩᱰᱤᱧ ᱫᱟᱨᱮ ᱜᱮ ᱛᱚ? ᱦᱳᱭ᱾ ᱠᱷᱟᱹᱞᱤ ᱥᱟᱠᱟᱢ ᱵᱟᱨᱭᱟ ᱜᱟᱱ ᱛᱟᱦᱮᱸ ᱠᱟᱱᱟ᱾ ᱦᱳᱭ᱾ ᱦᱳᱭ᱾ ᱡᱚ ᱠᱚᱢᱟ ᱵᱟᱝ ᱛᱟᱦᱮᱸ ᱠᱟᱱᱟ? ᱵᱟᱝᱟ᱾ ᱚᱱᱟ ᱫᱟᱨᱮ ᱫᱚ ᱚᱱᱮ ᱚᱱᱟ ᱠᱟᱱᱟ, ᱚᱱᱟ ᱦᱟᱹᱲᱩᱵ ᱠᱟᱜ ᱵᱤᱱ᱾ ᱡᱚ ᱫᱚ ᱟᱠᱚᱣᱟᱜ ᱫᱚ ᱵᱟᱝ ᱠᱟᱱᱟ᱾ ᱪᱚᱞᱚ, ᱡᱚ᱾ ᱡᱚ ᱟᱞᱮᱭᱟᱜ ᱠᱟᱱᱟ᱾ ᱭᱟ, ᱱᱚᱣᱟ ᱡᱚᱠᱷᱚᱱ ᱚᱱᱟ ᱨᱮᱜᱮ ᱰᱟᱹᱨ ᱢᱟ ᱞᱟᱴᱷᱟ ᱟᱠᱟᱱ, ᱡᱚ ᱠᱟᱱᱟ ᱥᱮ? ᱱᱚᱜᱼᱚᱭ, ᱱᱚᱣᱟ ᱢᱟ ᱱᱟᱛᱮ ᱪᱟᱞᱟᱣᱮᱱᱟ, ᱱᱚᱣᱟ ᱢᱟ ᱥᱮᱨᱢᱟ ᱥᱮᱱ ᱥᱟᱢᱟᱝ ᱠᱟᱜᱼᱟᱭ᱾ ᱫᱟᱨᱮ ᱢᱟ ᱱᱟᱛᱮ ᱨᱮᱠᱚ ᱞᱟᱜᱟᱣ ᱞᱮᱜᱼᱟ, ᱱᱚᱣᱟ ᱢᱟ ᱱᱟᱛᱮ ᱪᱟᱞᱟᱣᱮᱱᱟ᱾ ᱛᱚ ᱱᱚᱛᱮ ᱱᱟᱜ ᱫᱚ ᱟᱯᱮᱭᱟᱜ ᱫᱚ ᱪᱤᱠᱟᱹᱛᱮ ᱦᱩᱭ ᱮᱱᱟ? ᱰᱟᱹᱨ ᱱᱚᱝᱠᱟ ᱛᱮ ᱞᱟᱴᱷᱟ ᱞᱮᱠᱷᱟᱱ ᱫᱚ ᱱᱟᱛᱮ ᱯᱷᱟᱸᱠᱟ ᱠᱟᱛᱮ ᱱᱟᱛᱮ ᱨᱮ ᱰᱟᱹᱨ ᱟᱠᱟᱱᱟ ᱥᱮ? ᱚᱱᱟ ᱠᱟᱛᱷᱟ ᱫᱚ ᱵᱟᱹᱧ ᱞᱟᱹᱭᱟ, ᱡᱟᱭᱜᱟ ᱟᱯᱮᱭᱟᱜ, ᱫᱟᱨᱮ ᱟᱯᱮᱭᱟᱜ᱾ ᱦᱮᱸ᱾ ᱥᱮᱨᱢᱟ ᱢᱟ ᱟᱯᱮᱭᱟᱜ ᱵᱟᱝ ᱠᱟᱱᱟ᱾ ᱥᱮᱨᱢᱟ ᱫᱚ ᱵᱟᱝ ᱠᱟᱱᱟ᱾ ᱥᱮᱨᱢᱟ ᱥᱮᱨᱢᱟ ᱛᱮ ᱱᱚᱣᱟ ᱫᱚ ᱟᱸᱡᱚᱢ ᱢᱮ, ᱟᱢᱟᱜ ᱵᱩᱫᱷᱤ ᱢᱟ ᱛᱮᱭᱟ ᱠᱚᱢ ᱵᱟᱝᱟ᱾ ᱪᱮᱫ ᱵᱩᱫᱷᱤ? ᱦᱚᱠ ᱵᱤᱱ ᱠᱩᱢᱵᱽᱲᱩ ᱤᱫᱤᱭᱮᱭᱟ ᱟᱞᱮᱭᱟᱜ ᱡᱟᱭᱜᱟ, ᱟᱞᱮᱭᱟᱜ ᱫᱟᱨᱮ ᱠᱷᱚᱱ᱾ ᱚᱱᱟ ᱵᱟᱝ ᱯᱟᱹᱛᱭᱟᱹᱣ ᱠᱟᱛᱮ ᱟᱨᱦᱚᱸ ᱛᱤᱱ ᱪᱚᱨᱚᱠ ᱱᱚᱣᱟ ᱞᱟᱹᱭᱮᱜᱼᱟ, ᱦᱟᱱᱮ ᱡᱚ ᱫᱚ ᱵᱟᱝ ᱡᱚ ᱫᱚ ᱵᱟᱝᱟ, ᱡᱚ ᱫᱚ ᱵᱟᱝ ᱠᱟᱱᱟ᱾ ᱦᱳᱭ᱾ ᱟᱪᱪᱷᱟ, ᱴᱷᱤᱠ ᱜᱮᱭᱟ, ᱡᱟᱦᱟᱸ ᱠᱟᱱ ᱜᱮ, ᱡᱟᱦᱟᱸ ᱥᱮ ᱜᱮᱞᱚ ᱥᱮᱫᱟᱭ ᱠᱟᱛᱷᱟ, ᱱᱟᱦᱟᱜ ᱫᱚ ᱱᱮᱛᱟᱨ ᱞᱮᱠᱟ, ᱦᱮᱸ? ᱦᱮᱸ᱾ ᱯᱟᱹᱨᱣᱟᱹ ᱧᱩ ᱦᱟᱸᱜ ᱪᱟᱞᱟᱜ᱾ ᱦᱳᱭ᱾ ᱦᱟᱯᱮ, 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 ᱦᱟᱯᱮ᱾ ᱯᱟᱹᱨᱣᱟᱹ, ᱚᱱᱟ ᱠᱷᱟᱹᱛᱤᱨ ᱱᱩᱠᱤᱱ ᱫᱚ ᱯᱟᱹᱨᱣᱟᱹ ᱧᱩ ᱠᱤᱱ ᱱᱮᱰᱟ ᱟᱞᱟᱝ᱾ ᱦᱮᱸ? ᱵᱟᱝᱟ ᱫᱟᱹᱭ, ᱛᱮᱦᱮᱧ ᱜᱮᱞᱤᱧ ᱦᱮᱡ ᱟᱠᱟᱱᱟ᱾ ᱦᱳᱭ, ᱛᱮᱦᱮᱧ ᱜᱮ᱾ ᱛᱮᱦᱮᱧ ᱜᱮ᱾ ᱢᱟᱱᱮ, ᱵᱩᱡᱷᱟᱹᱣ ᱦᱤᱞᱤ, ᱴᱟᱺᱰᱤ ᱡᱚᱝ ᱞᱤᱧ ᱦᱮᱡ ᱞᱮᱱᱟ᱾ ᱦᱳᱭ᱾ ᱚᱱᱮ ᱚᱸᱰᱮ ᱵᱚᱨᱚᱢᱤᱧ ᱞᱟᱹᱭ ᱫᱟᱲᱮᱭᱟᱜᱼᱟ, ᱚᱱᱮ ᱚᱸᱰᱮ ᱢᱮᱱᱟᱜ ᱛᱤᱧᱟ ᱴᱟᱺᱰᱤ᱾ ᱚᱸᱰᱮ ᱡᱮ, ᱚᱸᱰᱮᱧ ᱫᱩᱲᱩᱵ ᱞᱮᱱᱟ, ᱟᱫᱚ ᱴᱟᱺᱰᱤ ᱠᱚᱫᱚ ᱟᱞᱚᱢ ᱧᱮᱞ ᱛᱟᱭᱟ᱾ ᱧᱮᱞ ᱧᱟᱢ ᱠᱮᱜ ᱟᱹᱧ ᱵᱟᱨᱭᱟ ᱜᱟᱱ ᱧᱩᱨ ᱟᱠᱟᱱᱟ᱾ ᱤᱧ ᱚᱠᱟ, ᱚᱠᱟᱨᱮ ᱟᱹᱰᱤ, ᱟᱹᱰᱤ, ᱦᱳᱭ, ᱵᱟᱨᱭᱟ, ᱟᱹᱰᱤ ᱜᱟᱱ ᱵᱩᱫᱷᱤ ᱛᱟᱢ ᱵᱟᱭᱟ᱾ ᱟᱹᱰᱤ ᱜᱟᱱ ᱵᱩᱫᱷᱤ ᱛᱟᱢ, ᱦᱮᱸ? ᱮᱜᱳ, ᱟᱞᱚᱵᱤᱱ ᱫᱟᱞᱮᱭᱟ᱾ ᱦᱮᱸ, ᱦᱚᱠ ᱵᱤᱱ ᱠᱩᱢᱵᱽᱲᱩᱭᱟ, ᱦᱚᱠ ᱵᱤᱱ ᱠᱩᱢᱵᱽᱲᱩᱭᱟ᱾ ᱫᱟᱞ, ᱫᱟᱞ ᱫᱚ ᱵᱟᱝᱟ, ᱫᱟᱞ, ᱫᱟᱞ ᱫᱚ ᱵᱟᱝᱟ᱾ ᱦᱮᱸ, ᱦᱮᱸ? ᱟᱯᱮ ᱟᱸᱡᱚᱢ ᱢᱮ᱾ ᱭᱟ, ᱦᱟᱯᱮ, ᱚᱠᱟᱭᱮᱱᱟᱭ? ᱦᱮᱸ? ᱮᱜᱳ, ᱧᱮᱞᱮ ᱢᱮ, ᱚᱠᱟ ᱥᱮᱱᱮᱢ ᱫᱟᱹᱲ ᱦᱚᱪᱚᱭᱮ ᱠᱟᱱᱟ? ᱱᱟ ᱢᱟᱥᱮ, ᱱᱩᱠᱤᱱ ᱦᱚᱲ ᱫᱚ᱾ ᱮᱨᱟ, ᱚᱠᱟ ᱥᱮᱱᱮᱢ ᱚᱠᱟᱭᱮᱱᱟ? ᱦᱮᱸ? ᱚᱱᱛᱮ ᱨᱮᱫᱚ ᱪᱮᱫ ᱮᱢ ᱥᱟᱞᱟᱭᱮᱫ ᱛᱟᱢᱟ ᱟᱢ ᱫᱚ, ᱦᱮᱸ? ᱟᱫᱚ? ᱱᱚᱣᱟ ᱱᱚᱰᱮ ᱫᱚ ᱩᱠᱩ ᱟᱛᱮ ᱫᱩᱲᱩᱵ ᱟᱛᱮ ᱫᱚᱠᱛᱟᱭ ᱫᱚᱢ ᱡᱚᱢ ᱡᱚᱝᱟᱜ ᱠᱟᱱᱟ᱾ ᱮ ᱫᱮ, ᱮ ᱫᱮ, ᱟᱲᱟᱜ ᱠᱟᱹᱞᱤᱧ ᱵᱤᱱ᱾ ᱪᱮᱫᱟᱜ ᱞᱤᱧ ᱟᱲᱟᱜ ᱧᱮᱞᱟᱢ? ᱦᱟᱯᱮ, ᱧᱮᱞᱟᱢ? ᱦᱟᱯᱮ, ᱦᱟᱯᱮ, ᱦᱮᱸ? ᱚᱱᱟ ᱛᱤ ᱫᱚ ᱟᱹᱜᱩᱭ ᱛᱟᱢ᱾ ᱦᱮᱸ? ᱟᱹᱜᱩᱭ ᱛᱟᱢ ᱱᱚᱰᱮ᱾ ᱪᱤᱠᱟᱹᱭ, ᱛᱤ ᱫᱚ ᱪᱤᱠᱟᱹᱭᱟ? ᱭᱟ, ᱫᱩᱲᱩᱵ ᱢᱮ᱾ ᱪᱤᱠᱟᱹᱭ ᱛᱤ ᱫᱚ? ᱮᱢᱟᱢ ᱠᱟᱱᱟ ᱠᱟᱹᱴᱤᱡ ᱫᱚᱠᱛᱟ ᱡᱚᱢ ᱢᱮ᱾ ᱵᱮᱥ ᱠᱤᱱ ᱜᱟᱞᱢᱟᱨᱟᱣ ᱡᱚᱝᱟᱜ ᱠᱟᱱᱟ, ᱢᱟ᱾ ᱫᱚᱠᱛᱟ ᱡᱚᱢ ᱞᱮᱢ, ᱨᱚᱯᱚᱲᱟᱞᱟᱝ ᱦᱟᱸᱜ, ᱪᱮᱫ ᱮᱢ? ᱮ ᱜᱚ᱾ ᱦᱳᱭ᱾ ᱟᱫᱚ ᱫᱚᱠᱛᱟ ᱡᱚᱢᱮᱢ ᱫᱩᱲᱩᱵ ᱦᱚᱪᱚ ᱠᱟᱫᱮᱭᱟ ᱥᱮ ᱚᱸᱰᱮ ᱛᱟᱯᱟᱢ ᱞᱟᱜᱟᱜ? ᱮ ᱦᱤᱞᱤ, ᱦᱮᱸ? ᱢᱟᱱᱮ ᱛᱤ ᱱᱚᱝᱠᱟᱭ ᱫᱮᱠᱷᱟᱣᱟᱹᱧ ᱠᱟᱱᱟ, ᱢᱮᱛᱟᱭ ᱠᱟᱹᱱᱟᱹᱧ, ᱮᱢᱟᱢ ᱠᱟᱱ ᱜᱤᱭᱟᱹᱧ, ᱪᱮᱫᱟᱜ ᱮᱢ ᱞᱟᱜᱟᱜᱼᱟ? ᱟᱫᱚ ᱱᱚᱜᱼᱚᱭ ᱛᱤᱦᱤᱧ ᱫᱚ ᱫᱚᱠᱛᱟᱧ ᱮᱢᱟ ᱫᱮᱭᱟ, ᱵᱩᱡᱷᱟᱹᱣ᱾ ᱦᱮᱸ, ᱭᱟ ᱯᱩᱴᱨᱩ᱾ ᱦᱮᱸ? ᱟᱹᱵᱤᱱ ᱫᱚ ᱞᱟᱹᱭ ᱵᱤᱱ ᱥᱮ, ᱟᱹᱞᱤᱧᱟᱜ ᱢᱟᱛᱠᱚᱢ, ᱮ ᱯᱩᱴᱨᱩ, ᱦᱮᱸ? ᱟᱹᱞᱤᱧᱟᱜ ᱢᱟᱛᱠᱚᱢ ᱤᱫᱤ ᱠᱟᱛᱮ, ᱟᱹᱞᱤᱧᱟᱜ ᱢᱟᱛᱠᱚᱢ ᱛᱮ ᱯᱟᱹᱣᱨᱟᱹ ᱵᱮᱱᱟᱣ ᱠᱟᱛᱮ, ᱦᱮᱸ᱾ ᱟᱹᱞᱤᱧ ᱜᱮ ᱧᱩ ᱵᱤᱱ ᱞᱟᱹᱭ ᱟᱹᱞᱤᱧ ᱠᱟᱱᱟ᱾ ᱦᱮᱸ? ᱛᱤᱱᱟᱹᱜ ᱵᱤᱱ ᱦᱟᱞᱟᱝ ᱡᱟᱣᱨᱟ ᱠᱟᱜᱼᱟ, ᱡᱷᱚᱛᱚ ᱚᱲᱟᱜ ᱥᱮᱱ ᱠᱟᱛᱮ ᱞᱤᱧ ᱟᱹᱜᱩᱭᱟ᱾ ᱵᱟᱝᱟ, ᱦᱟᱯᱮ, ᱦᱟᱯᱮ, ᱦᱟᱯᱮᱧ ᱞᱟᱹᱭ ᱟᱹᱵᱤᱱ ᱠᱟᱱᱟ᱾ ᱵᱟᱹᱱᱩᱜᱼᱟ, ᱚᱲᱟᱜ ᱨᱮ ᱵᱟᱹᱱᱩᱜᱼᱟ᱾ ᱵᱩᱫᱷᱤ, ᱞᱟᱹᱭ ᱟᱹᱵᱤᱱ ᱠᱟᱹᱱᱟᱹᱧ, ᱞᱟᱹᱭ ᱟᱹᱵᱤᱱ ᱠᱟᱹᱱᱟᱹᱧ, ᱦᱮᱸ᱾ ᱱᱚᱜᱼᱚᱭ ᱱᱚᱣᱟ, ᱦᱮᱸ? ᱱᱚᱜᱼᱚᱭ ᱱᱚᱣᱟ ᱢᱟᱛᱠᱚᱢ ᱟᱹᱵᱤᱱᱟᱜ ᱵᱤᱱ ᱞᱟᱹᱭ ᱠᱮᱫᱟ᱾ ᱦᱳᱭ᱾ ᱦᱮᱸ? ᱦᱮᱸ᱾ ᱟᱹᱞᱤᱧ ᱚᱠᱟ ᱢᱟᱛᱠᱚᱢ ᱞᱤᱧ ᱦᱟᱞᱟᱝ ᱠᱟᱜᱼᱟ, ᱦᱮᱸ᱾ ᱱᱚᱰᱮ ᱛᱤᱱᱟᱹᱜ ᱢᱚᱬᱮ ᱜᱚᱴᱟᱝ ᱠᱟᱛᱮ ᱦᱮᱱᱟᱜᱼᱟ? ᱦᱮᱸ᱾ ᱚᱱᱟ ᱟᱹᱞᱤᱧᱟᱜ ᱨᱮᱫᱚ ᱯᱮ ᱯᱮᱭᱟ ᱦᱮᱱᱟᱜᱼᱟ᱾ ᱦᱳᱭ, ᱯᱮᱭᱟ᱾ ᱦᱮᱸ? ᱟᱯᱮᱭᱟᱜ ᱫᱚ ᱵᱟᱝ? ᱚᱱᱟ ᱫᱚ ᱛᱟᱥᱮ ᱨᱚᱦᱚᱲ ᱠᱟᱛᱮ ᱱᱚᱜᱼᱚᱭ ᱡᱮ ᱛᱟᱞᱟ ᱨᱮᱱᱟᱜ ᱱᱚᱜᱼᱚᱭ ᱰᱩᱢᱠᱩᱡ ᱜᱮᱫᱚ, ᱦᱮᱸ᱾ ᱚᱱᱟ ᱠᱚᱫᱚ ᱱᱚᱜᱼᱚᱭ᱾ ᱦᱳᱭ, ᱱᱚᱝᱠᱟ ᱜᱮ᱾ ᱱᱚᱝᱠᱟ᱾ ᱤᱭᱟᱹ, ᱤᱭᱟᱹ, ᱞᱟᱹᱴᱤᱡ ᱜᱮᱭᱟ, ᱞᱟᱹᱴᱤᱡ ᱜᱮᱭᱟ᱾ ᱱᱚᱜᱼᱚᱭ ᱱᱚᱝᱠᱟ ᱞᱟᱹᱴᱤᱡ ᱜᱮᱭᱟ᱾ ᱱᱚᱰᱮ, ᱦᱳᱭ, ᱦᱳᱭ, ᱯᱟᱹᱪᱷᱞᱟᱹ ᱥᱮᱫ ᱫᱚ ᱞᱟᱹᱴᱤᱡ ᱜᱮ ᱛᱟᱹᱞᱤᱧᱟ ᱟᱨ ᱢᱩᱪᱟᱹᱫ ᱥᱮᱱ ᱫᱚ ᱱᱚᱣᱟ ᱵᱚᱦᱚᱜ ᱥᱮᱱ ᱫᱚ ᱚᱱᱠᱟ ᱜᱮ ᱩᱵ ᱢᱮᱱᱟᱜᱼᱟ᱾ ᱵᱟᱝᱟ, ᱦᱳᱭ᱾ ᱟᱹᱵᱤᱱᱟᱜ ᱫᱚ ᱯᱳᱞᱤᱭᱳ ᱵᱟᱝ ᱥᱚᱴ ᱫᱚ, ᱟᱹᱞᱤᱧ ᱚᱠᱟᱞᱤᱧ ᱫᱚᱦᱚ ᱠᱟᱜᱼᱟ, ᱚᱱᱟ ᱫᱚ ᱞᱟᱹᱴᱤᱡ ᱜᱮᱭᱟ, ᱚᱱᱟ ᱫᱚ ᱵᱩᱡᱷᱟᱹᱣ? ᱞᱟᱹᱴᱤᱡ ᱜᱮᱭᱟ᱾ ᱛᱟᱥᱮ ᱛᱮᱵᱤᱱ ᱞᱟᱹᱴᱤᱡ ᱦᱚᱪᱚ ᱟᱠᱟᱫᱼᱟ᱾ ᱛᱟᱥᱮ ᱛᱮ? ᱟᱨ ᱢᱤᱫᱴᱟᱝ ᱜᱮ ᱱᱚᱜᱼᱚᱭ ᱱᱚᱝᱠᱟᱱ ᱜᱮᱭᱟ, ᱵᱟᱝ? ᱥᱚᱴ ᱫᱚ ᱵᱟᱝᱟ᱾ ᱟᱫᱚ ᱩᱱᱤ ᱡᱚᱢᱟᱜ ᱫᱚ, ᱩᱱᱤ ᱫᱚ ᱵᱟᱹᱵᱤᱱ ᱢᱟᱱᱟᱭᱮ ᱠᱟᱱ ᱫᱚ? ᱦᱮᱸ? ᱩᱱᱤ ᱵᱟᱝ? ᱩᱱᱤ ᱦᱟᱯᱮ, ᱚᱠᱟ ᱛᱮᱢ ᱪᱟᱞᱟᱜ ᱠᱟᱱᱟ? ᱦᱟᱯᱮ᱾ ᱭᱟ, ᱩᱱᱤ ᱫᱚ ᱧᱤᱨ ᱛᱮ ᱦᱮᱡ ᱮᱱᱟ, ᱧᱤᱨ ᱛᱮ, ᱭᱟ᱾ ᱩᱱᱤ ᱦᱚᱸ ᱥᱟᱵ ᱠᱟᱛᱮᱫ ᱵᱤᱪᱟᱹᱨᱟᱭ ᱵᱤᱱ᱾ ᱵᱤᱪᱟᱹᱨ ᱫᱮ᱾ ᱱᱚᱰᱮ ᱪᱷᱚᱵᱤ ᱥᱚᱵ ᱵᱟᱵᱟ᱾ ᱢᱤᱫ ᱦᱟᱴ ᱜᱟᱱ ᱦᱩᱭᱩᱜ ᱠᱟᱱᱟ, ᱮᱠᱷᱮᱱᱟᱜ ᱛᱮᱞᱤᱧ ᱨᱩᱣᱟᱹᱲ ᱠᱟᱱᱟ᱾ ᱭᱟ, ᱟᱞᱮᱭᱟᱜ ᱡᱟᱭᱜᱟ, ᱟᱞᱮᱭᱟᱜ ᱫᱟᱨᱮ, ᱟᱞᱮᱭᱟᱜ ᱡᱚ, ᱟᱨᱦᱚᱸ ᱵᱤᱱ ᱤᱫᱤᱭᱮᱫ ᱛᱮ ᱱᱚᱝᱠᱟ ᱵᱤᱱ, ᱢᱟᱱᱮ, ᱵᱟᱝᱟ᱾ ᱦᱮᱸ, ᱪᱷᱚᱴᱠᱚ ᱠᱟᱛᱷᱟ ᱵᱤᱱ ᱞᱟᱹᱭ᱾ ᱪᱷᱚᱴᱠᱚ ᱫᱚ ᱵᱟᱝ, ᱦᱟᱯᱮ, ᱦᱟᱯᱮ, ᱦᱟᱯᱮ᱾ ᱩᱱᱟᱹᱜ ᱰᱷᱮᱨ, ᱩᱱᱟᱹᱜ ᱰᱷᱮᱨ ᱤᱭᱟᱹ, ᱩᱱᱟᱹᱜ ᱟᱭᱳ ᱵᱟᱵᱟ᱾